ᱱᱤᱛᱚᱜ ᱫᱚᱧ ᱫᱮᱞᱟᱭ ᱠᱟᱱ ᱛᱟᱵᱚᱱᱟ ᱢᱟᱱᱚᱛᱟᱱᱤ ᱥᱳᱵᱷᱟ ᱦᱟᱸᱥᱫᱟ, ᱠᱷᱚᱲᱚᱜᱽᱯᱩᱨ, ᱯᱚᱥᱪᱤᱢ ᱢᱮᱫᱽᱱᱤᱯᱩᱨ ᱠᱷᱚᱱ, ᱟᱭᱟᱜ ᱥᱮᱨᱮᱧ ᱟᱵᱚ ᱴᱷᱮᱱ ᱟᱨᱛᱤ ᱞᱟᱹᱜᱤᱫ᱾ ᱥᱳᱵᱷᱟ ᱦᱟᱸᱥᱫᱟ᱾ ᱡᱚᱦᱟᱨ᱾ ᱦᱮᱸ, ᱡᱚᱦᱟᱨ ᱜᱮ᱾ ᱛᱮᱦᱮᱧᱟᱜ ᱵᱷᱟᱨᱪᱩᱣᱟᱞ ᱯᱨᱳᱜᱨᱟᱢ ᱨᱮ ᱥᱮᱴᱮᱨ ᱟᱠᱟᱱ ᱯᱟᱨᱥᱮᱛ ᱜᱚᱢᱠᱮ, ᱤᱧᱟᱹᱜ ᱢᱟᱱᱚᱛ ᱡᱚᱦᱟᱨ, ᱟᱨ ᱥᱩᱛᱨᱮᱛ ᱜᱚᱢᱠᱮ ᱫᱤᱡᱚᱯᱚᱫᱚ ᱵᱟᱹᱵᱩ, ᱤᱧᱟᱹᱜ ᱟᱹᱰᱤ ᱟᱹᱰᱤ ᱥᱟᱨᱦᱟᱣ ᱟᱨ ᱛᱷᱩᱢ᱾ ᱟᱨ ᱥᱟᱶᱛᱮ ᱱᱚᱣᱟ ᱟᱠᱷᱲᱟ ᱨᱮ ᱡᱟᱦᱟᱸ ᱛᱤᱱᱟᱹᱜ ᱜᱮᱵᱚᱱ ᱥᱮᱴᱮᱨ ᱟᱠᱟᱱ ᱱᱚᱣᱟ ᱵᱷᱟᱨᱪᱩᱣᱟᱞ ᱯᱨᱳᱜᱨᱟᱢ ᱨᱮ, ᱚᱱᱚᱬᱦᱤᱭᱟᱹ ᱠᱚ, ᱢᱟᱨᱟᱝ ᱠᱚᱫᱚ ᱤᱧᱟᱹᱜ ᱢᱟᱱᱚᱛ ᱡᱚᱦᱟᱨ, ᱟᱨ ᱠᱟᱹᱴᱤᱡ ᱠᱚ ᱞᱟᱹᱜᱤᱫ ᱛᱟᱦᱮᱸᱭᱮᱱᱟ ᱤᱧᱟᱹᱜ ᱫᱩᱞᱟᱹᱲ ᱟᱨ ᱛᱷᱩᱢ᱾ ᱢᱟ ᱮᱱᱠᱷᱟᱱ ᱱᱤᱛᱚᱜ ᱫᱚ ᱥᱮᱨᱮᱧ ᱨᱟᱦᱟᱧ ᱟᱬᱛᱤ ᱟᱵᱚᱱᱟ᱾ ᱟᱹᱰᱤ ᱩᱥᱛᱟᱹᱨ ᱵᱚᱱ ᱟᱸᱡᱚᱢ ᱠᱮᱜᱼᱟ ᱚᱱᱚᱬᱦᱮ, ᱟᱫᱚ ᱠᱟᱹᱴᱤᱡ ᱥᱮᱨᱮᱧ ᱵᱚᱱ ᱟᱸᱡᱚᱢ ᱞᱮᱠᱷᱟᱱ ᱯᱟᱞᱮᱱ ᱡᱤᱣᱤ ᱠᱚ ᱟᱨᱦᱚᱸ ᱡᱤᱭᱟᱹᱲᱚᱜ ᱛᱟᱵᱚᱱᱟ ᱦᱟᱸᱜ᱾ ᱟᱫᱚ ᱚᱠᱟ ᱞᱮᱠᱟᱧ ᱥᱮᱨᱮᱧ ᱛᱟᱢᱟ, ᱟᱸᱡᱚᱢ ᱛᱟᱵᱚᱱ ᱯᱮ᱾ ᱢᱟᱥᱮ ᱥᱟᱹᱨᱤ ᱜᱮ ᱢᱟᱥᱮ ᱥᱟᱹᱨᱤ ᱜᱮ ᱥᱟᱨᱦᱟᱣ ᱢᱟᱱᱚᱛᱟᱱᱤ ᱥᱳᱵᱷᱟ ᱦᱟᱸᱥᱫᱟ, ᱟᱹᱰᱤ ᱪᱮᱦᱨᱟ ᱟᱵᱚ ᱱᱚᱣᱟ ᱥᱮᱨᱮᱧ ᱠᱟᱛᱮ ᱟᱸᱡᱚᱢᱟᱫ ᱵᱚᱱᱟᱭ᱾ ᱢᱟᱱᱤᱡ ᱥᱚᱝᱜᱷᱚᱢᱤᱛᱨᱟ ᱦᱟᱸᱥᱫᱟ ᱥᱟᱨᱮᱝᱜᱟ, ᱟᱭᱟᱜ ᱚᱱᱚᱬᱦᱮ ᱩᱭᱦᱟᱹᱨ ᱢᱮ, ᱩᱭᱦᱟᱹᱨ ᱢᱮ, ᱢᱮᱱᱟᱢ ᱠᱷᱟᱱ ᱟᱢᱟᱜ ᱚᱱᱚᱬᱦᱮ ᱞᱟᱹᱭ ᱞᱟᱹᱜᱤᱫ ᱛᱮ ᱥᱚᱝᱜᱷᱚᱢᱤᱛᱨᱟ ᱦᱟᱸᱥᱫᱟ᱾ ᱥᱟᱱᱟᱢ ᱠᱚᱜᱮ ᱡᱚᱦᱟᱨ᱾ ᱤᱧ ᱦᱚᱲᱮ ᱩᱭᱦᱟᱹᱨ ᱢᱮ᱾ ᱛᱤᱦᱤᱧ ᱠᱷᱚᱱ ᱟᱢ ᱦᱚᱸ ᱟᱢ ᱞᱮᱠᱟ, ᱤᱧ ᱦᱚᱸ ᱤᱧ ᱞᱮᱠᱟ᱾ ᱟᱢ ᱫᱚ ᱰᱟᱺᱜᱩᱣᱟᱹ, ᱵᱟᱹᱱᱩᱜ ᱛᱟᱢᱟ ᱪᱤᱱᱛᱟᱹ ᱵᱷᱟᱵᱽᱱᱟ, ᱟᱨ ᱤᱧ ᱫᱚ ᱵᱟᱹᱦᱩᱲᱤᱭᱟᱹ᱾ ᱦᱚᱲ ᱪᱮᱛᱟᱱ ᱦᱚᱲ, ᱟᱨᱦᱚᱸ ᱵᱟᱹᱵᱩ ᱢᱮᱱᱟᱭᱟ᱾ ᱚᱠᱚᱭᱮᱢ ᱟᱺᱜᱤᱨᱤᱧ ᱠᱟᱱ? ᱫᱟᱫᱟᱧ ᱵᱟᱹᱜᱤᱭᱟᱭ ᱨᱮ ᱵᱟᱹᱦᱩ ᱡᱚᱝ, ᱵᱟᱹᱵᱩᱧ ᱵᱟᱹᱜᱤᱭᱟᱭ ᱨᱮ ᱨᱟᱜ᱾ ᱤᱧ ᱦᱚᱸ ᱵᱷᱟᱹᱜᱤ ᱜᱮ, ᱫᱟᱫᱟ ᱦᱚᱸ ᱵᱷᱟᱹᱜᱤ ᱜᱮ, ᱢᱮᱱᱠᱷᱟᱱ ᱵᱟᱹᱵᱩ ᱫᱚ ᱚᱠᱚᱭ ᱦᱤᱨᱞᱟᱹ ᱨᱮ? ᱢᱮᱫ ᱡᱟᱹᱯᱤᱫ ᱠᱟᱛᱮ ᱢᱟ ᱩᱭᱦᱟᱹᱨ ᱢᱮ, ᱡᱚᱛᱚ ᱜᱮᱵᱚᱱ ᱪᱟᱰᱚᱜ ᱠᱟᱱ ᱫᱩᱠ ᱫᱚᱨᱭᱟ ᱨᱮ᱾ ᱥᱟᱹᱨᱤᱜᱮ ᱡᱩᱫᱤᱢ ᱫᱩᱞᱟᱹᱲᱟᱹᱧ ᱜᱮᱭᱟ, ᱛᱚᱠᱷᱟᱱ ᱥᱚᱱᱟᱨ ᱥᱚᱝᱥᱟᱨ ᱟᱞᱚᱢ ᱨᱟᱹᱯᱩᱫ ᱜᱤᱰᱤ ᱛᱤᱧᱟ᱾ ᱡᱚᱦᱟᱨ᱾ ᱟᱹᱰᱤ ᱢᱟᱱᱮ ᱡᱟᱫᱽᱜᱚ ᱞᱮᱠᱟᱱ ᱚᱱᱚᱬᱦᱮ, ᱩᱭᱦᱟᱹᱨ ᱢᱮ᱾ ᱥᱚᱝᱜᱷᱚᱢᱤᱛᱨᱟ ᱦᱟᱸᱥᱫᱟ ᱱᱚᱣᱟ ᱚᱱᱚᱬᱦᱮ ᱯᱟᱲᱦᱟᱣ ᱟᱸᱡᱚᱢ ᱠᱮᱫᱟᱭ, ᱡᱟᱦᱟᱸ ᱫᱚ ᱛᱮᱦᱮᱧ ᱞᱮᱠᱟᱱ ᱫᱤᱱ ᱨᱮ ᱥᱳᱥᱟᱞ ᱢᱤᱰᱤᱭᱟ ᱡᱩᱜᱽ ᱨᱮ ᱟᱭᱟᱜ ᱚᱱᱚᱬᱦᱮ ᱛᱟᱞᱟᱛᱮ ᱥᱟᱵ ᱨᱟᱠᱟᱵ ᱟᱠᱟᱫ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤᱧ ᱥᱟᱨᱦᱟᱣ ᱠᱟᱱᱟ᱾ ᱢᱟ ᱮᱱᱠᱷᱟᱱ ᱥᱚᱝᱜᱷᱚᱢᱤᱛᱨᱟ ᱦᱟᱸᱥᱫᱟ ᱥᱟᱨᱦᱟᱣ᱾ ᱥᱩᱨᱡᱚ ᱢᱩᱨᱢᱩ ᱡᱩᱫᱤ ᱢᱮᱱᱟᱢ ᱛᱟᱵᱚᱱ ᱠᱷᱟᱱ, ᱞᱮᱯᱷᱴ ᱮᱱ ᱛᱟᱵᱚᱱᱟᱢ, ᱧᱮᱞ ᱠᱮᱫ ᱡᱩᱫᱤ ᱵᱚᱞᱚ ᱟᱠᱟᱱ ᱛᱟᱵᱚᱱ ᱠᱷᱟᱱ, ᱥᱩᱨᱡᱚ ᱢᱩᱨᱢᱩ᱾ ᱦᱮᱸ ᱜᱚᱢᱠᱮ, ᱦᱮᱡ ᱟᱠᱟᱱ᱾ ᱫᱮᱞᱟ, ᱢᱟ ᱟᱢᱟᱜ ᱚᱱᱚᱬᱦᱮ, ᱢᱤᱫ ᱦᱟᱹᱴᱤᱧ ᱦᱟᱥᱟ᱾ ᱡᱚᱦᱟᱨ ᱥᱟᱱᱟᱢ ᱠᱚ᱾ ᱤᱧᱟᱹᱜ ᱧᱩᱛᱩᱢ ᱥᱩᱨᱡᱚ ᱢᱩᱨᱢᱩ ᱟᱨ ᱤᱧᱟᱹᱜ ᱚᱞ ᱢᱤᱫ ᱦᱟᱹᱴᱤᱧ ᱦᱟᱥᱟ᱾ ᱪᱟᱸᱫᱚ ᱨᱮᱦᱚᱸ ᱦᱟᱥᱟ ᱢᱮᱱᱟᱜ, ᱞᱟᱹᱭ ᱮᱫᱟᱭ ᱱᱟᱥᱟ᱾ ᱯᱩᱸᱰ ᱦᱩᱰᱟᱹ ᱫᱷᱟᱹᱨᱛᱤ ᱨᱮᱱᱟᱜ ᱢᱤᱫ ᱦᱟᱹᱴᱤᱧ ᱦᱟᱥᱟ᱾ ᱯᱮ ᱦᱟᱹᱴᱤᱧ ᱫᱚ ᱵᱚᱭᱦᱟ, ᱫᱚᱨᱭᱟ ᱫᱟᱜ ᱟᱨ ᱫᱟᱜ᱾ ᱦᱟᱯᱮᱱ ᱠᱟᱛᱷᱟ ᱫᱤᱥᱟᱹᱛᱮ ᱥᱟᱱᱟᱧ ᱠᱟᱱᱟ ᱨᱟᱜ᱾ ᱵᱮᱱᱟᱣ ᱫᱟᱵᱚ ᱠᱷᱟᱱᱟ, ᱵᱮᱱᱟᱣ ᱫᱟᱵᱚ ᱠᱚᱞ, ᱚᱴᱟᱝ ᱫᱟᱵᱚ ᱫᱷᱩᱣᱟᱹ, ᱠᱩᱭᱟᱹ ᱦᱮᱸᱫᱮ ᱪᱷᱚᱞ᱾ ᱞᱟᱸᱫᱩᱲ ᱫᱟᱵᱚ ᱵᱩᱨᱩ ᱢᱟᱨᱟᱝ ᱞᱟᱹᱜᱤᱫ ᱞᱟᱭᱤᱱ, ᱯᱚᱥᱟᱜ ᱫᱟᱵᱚ ᱚᱴᱮᱡ ᱠᱟᱛᱮ ᱢᱟᱭᱤᱱ᱾ ᱮᱵᱷᱮᱱᱚᱜ ᱯᱮ ᱢᱟᱹᱱᱢᱤ ᱥᱟᱱᱟᱢ ᱠᱚᱴᱷᱮᱱ ᱟᱨᱛᱤ, ᱩᱡᱟᱹᱲ ᱫᱟᱵᱚ ᱵᱤᱨ, ᱞᱚᱞᱚᱜ ᱠᱟᱱᱟ ᱫᱷᱟᱹᱨᱛᱤ᱾ ᱢᱟ ᱟᱥᱨᱚᱭ ᱮᱢᱚᱜ ᱥᱟᱨᱡᱚᱢ, ᱢᱟᱛᱠᱚᱢ, ᱛᱮᱨᱮᱞ, ᱟᱱᱴᱟᱨᱠᱴᱤᱠᱟ ᱥᱩᱢᱮᱨᱩ ᱨᱮ ᱜᱚᱞᱟᱜ ᱠᱟᱱᱟ ᱟᱨᱮᱞ᱾ ᱡᱩᱫᱤ ᱵᱟᱵᱚᱱ ᱨᱩᱠᱷᱤᱭᱟᱹᱭ ᱦᱟᱹᱞᱤ, ᱵᱟᱹᱲᱤᱡᱚᱜᱼᱟ ᱥᱤᱨᱡᱚᱱ ᱟᱹᱨᱩ ᱟᱹᱨᱤᱪᱟᱹᱞᱤ᱾ ᱰᱩᱵᱩᱡᱚᱜᱼᱟ ᱫᱟᱜ ᱛᱮ ᱚᱱᱟ ᱢᱤᱫ ᱦᱟᱹᱴᱤᱧ ᱦᱟᱥᱟ, ᱟᱸᱜᱮᱱᱚᱜᱼᱟ ᱵᱚᱥᱟ, ᱚᱠᱟ ᱨᱮᱵᱚ ᱵᱟᱥᱟ? ᱡᱚᱦᱟᱨ᱾ ᱟᱹᱰᱤ ᱟᱹᱰᱤ ᱥᱟᱨᱦᱟᱣ, ᱥᱩᱨᱡᱚ ᱢᱩᱨᱢᱩ ᱟᱭᱟᱜ ᱫᱟᱢᱟᱱ ᱮ ᱞᱟᱹᱭ ᱠᱮᱫᱟ, ᱢᱤᱫ ᱦᱟᱹᱴᱤᱧ ᱦᱟᱥᱟ, ᱢᱤᱫ ᱦᱟᱹᱴᱤᱧ ᱦᱟᱥᱟ ᱛᱮᱦᱮᱧ ᱚᱠᱟ ᱞᱮᱠᱟ ᱯᱚᱨᱤᱥᱛᱷᱤᱛᱤ ᱨᱮ ᱧᱩᱨᱩᱜ ᱠᱟᱱᱟ, ᱚᱱᱟ ᱟᱵᱚ ᱟᱭᱟᱜ ᱚᱱᱚᱬᱦᱮ ᱛᱟᱞᱟᱛᱮ ᱞᱟᱹᱭ ᱥᱚᱫᱚᱨᱟᱫ ᱵᱚᱱᱟᱭ᱾ ᱟᱨ ᱟᱹᱰᱤ ᱢᱚᱡᱽ ᱜᱟᱵᱟᱱ ᱱᱚᱣᱟ ᱚᱱᱚᱬᱦᱮ ᱠᱷᱟᱹᱛᱤᱨ, ᱟᱨᱛᱤ ᱠᱷᱟᱹᱛᱤᱨ ᱥᱩᱨᱡᱚ ᱢᱩᱨᱢᱩ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱠᱟᱱᱟ᱾ ᱟᱨ ᱵᱚᱱ ᱪᱟᱞᱟᱜᱼᱟ᱾ ᱟᱪᱪᱷᱟ, ᱢᱟᱹᱭ ᱦᱤᱥᱤ ᱦᱟᱸᱥᱫᱟ, ᱳᱰᱤᱥᱟ ᱢᱚᱭᱩᱨᱵᱷᱚᱸᱡᱽ ᱠᱷᱚᱱ ᱦᱤᱡᱩᱜ ᱠᱟᱱ ᱛᱟᱵᱚᱱᱟᱭ, ᱟᱭᱟᱜ ᱚᱱᱚᱬᱦᱮ ᱪᱮᱫᱟᱜ? ᱜᱚᱢᱠᱮ, ᱥᱟᱱᱟᱢ ᱠᱚ ᱡᱚᱦᱟᱨ᱾ ᱜᱚᱢᱠᱮ, ᱥᱟᱱᱟᱢ ᱠᱚ ᱡᱚᱦᱟᱨ᱾ ᱥᱟᱱᱛᱟᱲᱤ ᱚᱱᱚᱬᱦᱮ ᱟᱠᱷᱲᱟ ᱥᱮᱞᱮᱫ ᱟᱠᱟᱱ ᱜᱟᱹᱠᱷᱩᱲ ᱜᱚᱢᱠᱮ ᱠᱚᱴᱷᱮᱱ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱛᱮᱦᱮᱧ ᱤᱧ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱫᱟᱣ ᱤᱧ ᱧᱟᱢ ᱟᱠᱟᱫ ᱠᱷᱟᱹᱛᱤᱨ ᱜᱚᱢᱠᱮ ᱠᱚ ᱤᱧᱟᱹᱜ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱤᱧᱟᱹᱜ ᱧᱩᱛᱩᱢ ᱫᱚ ᱢᱟᱹᱭ ᱦᱤᱥᱤ ᱦᱮᱢᱵᱨᱚᱢ ᱟᱨ ᱢᱚᱭᱩᱨᱵᱷᱚᱸᱡᱽ, ᱳᱰᱤᱥᱟ ᱠᱷᱚᱱᱟᱜ ᱤᱧ᱾ ᱟᱨ ᱤᱧᱟᱹᱜ ᱚᱱᱚᱬᱦᱮ ᱨᱮᱱᱟᱜ ᱥᱟᱛᱟᱢ ᱫᱚ ᱦᱩᱭᱩᱜ ᱠᱟᱱᱟ ᱪᱮᱫᱟᱜ᱾ ᱚᱜᱚᱢ ᱫᱚᱨᱭᱟ ᱫᱟᱜ ᱛᱟᱞᱟᱨᱮ ᱦᱟᱹᱠᱩ ᱫᱚ ᱛᱤᱱᱟᱹᱜ ᱱᱟᱯᱟᱭ ᱨᱟᱹᱥᱠᱟᱹ ᱜᱮ᱾ ᱚᱜᱚᱢ ᱫᱚᱨᱭᱟ ᱫᱟᱜ ᱛᱟᱞᱟᱨᱮ ᱦᱟᱹᱠᱩ ᱛᱤᱱᱟᱹᱜ ᱱᱟᱯᱟᱭ ᱨᱟᱹᱥᱠᱟᱹ ᱜᱮ᱾ ᱥᱮᱨᱢᱟ ᱪᱮᱛᱟᱱ ᱦᱮᱸᱫᱮ ᱨᱤᱢᱤᱞ, ᱢᱟᱹᱱᱢᱤ ᱪᱮᱫᱟᱜ ᱧᱩᱛ ᱨᱮᱜᱮ? ᱥᱮᱨᱢᱟ ᱪᱮᱛᱟᱱ ᱦᱮᱸᱫᱮ ᱨᱤᱢᱤᱞ, ᱢᱟᱹᱱᱢᱤ ᱪᱮᱫᱟᱜ ᱧᱩᱛ ᱨᱮᱜᱮ? ᱫᱟᱨᱮ ᱥᱟᱠᱟᱢ ᱱᱟᱹᱲᱤ ᱧᱮᱞᱚᱜ ᱞᱤᱞ ᱦᱟᱹᱨᱭᱟᱹᱲ ᱜᱮ᱾ ᱫᱟᱨᱮ ᱥᱟᱠᱟᱢ ᱱᱟᱹᱲᱤ ᱧᱮᱞᱚᱜ ᱞᱤᱞ ᱦᱟᱹᱨᱭᱟᱹᱲ ᱜᱮ᱾ ᱫᱟᱨᱮ ᱯᱷᱮᱰᱟᱛ ᱨᱮᱦᱮᱫ ᱪᱮᱫᱟᱜ ᱧᱮᱞᱚᱜ ᱦᱟᱥᱟ ᱨᱮ ᱯᱩᱸᱰ ᱜᱮ? ᱫᱟᱨᱮ ᱯᱷᱮᱰᱟᱛ ᱨᱮᱦᱮᱫ ᱪᱮᱫᱟᱜ ᱧᱮᱞᱚᱜ ᱯᱩᱸᱰ ᱜᱮ᱾ ᱥᱤᱧ ᱵᱮᱲᱟ ᱪᱟᱸᱫᱚᱭ ᱧᱮᱞᱚᱜ ᱛᱤᱱᱟᱹᱜ ᱨᱟᱹᱜᱤ ᱞᱚᱞᱚ ᱜᱮ᱾ ᱥᱤᱧ ᱵᱮᱲᱟ ᱪᱟᱸᱫᱚᱭ ᱧᱮᱞᱚᱜ ᱛᱤᱱᱟᱹᱜ ᱨᱟᱹᱜᱤ ᱞᱚᱞᱚ ᱜᱮ, ᱧᱤᱫᱟᱹ ᱵᱮᱲᱟ ᱪᱟᱸᱫᱚᱭ ᱧᱮᱞᱚᱜ ᱪᱮᱫᱟᱜ ᱨᱮᱭᱟᱲ ᱦᱮᱢᱟᱞ ᱜᱮ? ᱧᱤᱫᱟᱹ ᱵᱮᱲᱟ ᱪᱟᱸᱫᱚᱭ ᱧᱮᱞᱚᱜ ᱪᱮᱫᱟᱜ ᱨᱮᱭᱟᱲ ᱦᱮᱢᱟᱞ ᱜᱮ? ᱥᱤᱧ ᱵᱮᱲᱟ ᱥᱮᱨᱢᱟ ᱞᱟᱛᱟᱨ ᱵᱩᱡᱷᱟᱹᱜ ᱟᱛᱟᱨᱚᱜ ᱥᱤᱛᱩᱝ ᱜᱮ᱾ ᱥᱤᱧ ᱵᱮᱲᱟ ᱥᱮᱨᱢᱟ ᱞᱟᱛᱟᱨ ᱵᱩᱡᱷᱟᱹᱜ ᱟᱛᱟᱨᱚᱜ ᱥᱤᱛᱩᱝ ᱜᱮ᱾ ᱫᱟᱨᱮ ᱞᱟᱛᱟᱨ ᱩᱢᱩᱞ ᱨᱮ ᱪᱮᱫᱟᱜ ᱵᱩᱡᱷᱟᱹᱜ ᱜᱚᱢᱦᱮᱲ ᱦᱮᱢᱟᱞ ᱜᱮ? ᱫᱟᱨᱮ ᱞᱟᱛᱟᱨ ᱩᱢᱩᱞ ᱨᱮ ᱪᱮᱫᱟᱜ ᱜᱚᱢᱦᱮᱲ ᱦᱮᱢᱟᱞ ᱜᱮ? ᱥᱮᱸᱜᱮᱞ ᱡᱩᱞᱩᱜ ᱰᱷᱟᱹᱜᱟᱹᱣ ᱰᱷᱟᱹᱜᱟᱹᱣ ᱵᱩᱡᱷᱟᱹᱜ ᱞᱚᱞᱚ ᱮᱞᱟᱝ ᱜᱮ᱾ ᱥᱮᱸᱜᱮᱞ ᱡᱩᱞᱩᱜ ᱰᱷᱟᱹᱜᱟᱹᱣ ᱰᱷᱟᱹᱜᱟᱹᱣ ᱵᱩᱡᱷᱟᱹᱜ ᱮᱞᱟᱝ ᱜᱮ᱾ ᱥᱮᱨᱢᱟ ᱡᱟᱹᱲᱤ ᱫᱟᱜ ᱫᱚ ᱪᱮᱫᱟᱜ ᱵᱩᱡᱷᱟᱹᱜ ᱟᱨᱟᱢ ᱨᱮᱭᱟᱲ ᱜᱮ? ᱥᱮᱨᱢᱟ ᱡᱟᱹᱲᱤ ᱫᱟᱜ ᱫᱚ ᱪᱮᱫᱟᱜ ᱵᱩᱡᱷᱟᱹᱜ ᱟᱨᱟᱢ ᱨᱮᱭᱟᱲ ᱜᱮ? ᱫᱟᱜ ᱨᱮ ᱰᱷᱮᱞᱟᱠ ᱪᱟᱯᱟᱫ ᱞᱮᱠᱷᱟᱱ ᱩᱱᱩᱢᱚᱜᱼᱟ ᱵᱩᱨ ᱵᱩᱰᱩᱡ ᱟᱛᱮ᱾ ᱫᱟᱜ ᱨᱮ ᱪᱟᱯᱟᱫ ᱞᱮᱠᱷᱟᱱ ᱩᱱᱩᱢᱚᱜᱼᱟ ᱵᱩᱨ ᱵᱩᱰᱩᱡ ᱟᱛᱮ᱾ ᱫᱟᱜ ᱪᱮᱛᱟᱱ ᱡᱟᱦᱟᱡᱮ ᱫᱟᱹᱲᱟ ᱪᱮᱫᱟᱜ ᱛᱟᱦᱮᱱ ᱪᱟᱯᱮ? ᱫᱟᱜ ᱪᱮᱛᱟᱱ ᱡᱟᱦᱟᱡᱮ ᱫᱟᱹᱲᱟ ᱛᱟᱦᱮᱱ ᱪᱮᱫᱟᱜ ᱪᱟᱯᱮᱭᱟᱛᱮ? ᱢᱚᱱᱫᱤᱨ ᱢᱚᱥᱡᱤᱫ ᱪᱟᱞᱟᱜ ᱠᱟᱱᱟᱢ ᱛᱤᱱ ᱨᱟᱹᱥᱠᱟᱹ ᱢᱚᱱᱛᱮ᱾ ᱢᱚᱱᱫᱤᱨ ᱢᱚᱥᱡᱤᱫ ᱪᱟᱞᱟᱜ ᱠᱟᱱᱟᱢ ᱛᱤᱱᱟᱹᱜ ᱠᱩᱥᱤ ᱨᱟᱹᱥᱠᱟᱹ ᱢᱚᱱᱛᱮ᱾ ᱥᱟᱱᱛᱟᱲ ᱥᱮᱨᱣᱟ ᱵᱚᱸᱜᱟ ᱪᱮᱫᱟᱜ ᱵᱟᱢ ᱫᱮᱵᱟ ᱥᱮᱵᱟᱭᱮᱫ ᱠᱚ ᱢᱤᱫ ᱢᱚᱱᱛᱮ? ᱥᱟᱱᱛᱟᱲ ᱥᱮᱨᱣᱟ ᱵᱚᱸᱜᱟ ᱵᱩᱨᱩ ᱠᱚ ᱪᱮᱫᱟᱜ ᱵᱟᱢ ᱫᱮᱵᱟ ᱥᱮᱵᱟᱭ ᱢᱤᱫ ᱢᱚᱱᱛᱮ? ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱟᱨ ᱜᱚᱢᱠᱮ ᱠᱚᱴᱷᱮᱱ ᱤᱧᱟᱹᱜ ᱞᱟᱥᱟᱲᱦᱮᱫ ᱴᱷᱤᱠ ᱜᱮᱭᱟ, ᱟᱹᱰᱤ ᱟᱹᱰᱤ ᱥᱟᱨᱦᱟᱣ, ᱟᱹᱰᱤ ᱢᱚᱡᱽ ᱚᱱᱚᱬᱦᱮ᱾ ᱪᱮᱫᱟᱜ ᱠᱩᱠᱞᱤ ᱫᱚ ᱟᱹᱰᱤ ᱜᱟᱱ ᱨᱟᱠᱟᱵ ᱟᱠᱟᱱᱟ, ᱟᱹᱰᱤ ᱜᱟᱱ ᱠᱩᱠᱞᱤ ᱫᱟᱜ ᱫᱚ ᱱᱚᱝᱠᱟ ᱦᱩᱭᱩᱜ ᱠᱟᱱᱟ᱾ ᱟᱭᱟᱜ ᱠᱩᱠᱞᱤ ᱫᱚ ᱡᱚᱛᱷᱟᱛ ᱜᱮᱭᱟ, ᱢᱮᱱᱠᱷᱟᱱ ᱛᱮᱞᱟ ᱫᱚ ᱛᱟᱭᱚᱢ ᱫᱟᱨᱟᱢ ᱫᱤᱱ ᱫᱚ ᱟᱡ ᱟᱡ ᱛᱮᱜᱮ, ᱱᱚᱣᱟ ᱤᱧᱟᱹᱜ ᱯᱟᱹᱛᱭᱟᱹᱣ ᱢᱮᱱᱟᱜ ᱛᱤᱧᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱳᱰᱤᱥᱟ ᱠᱷᱚᱱ ᱦᱤᱥᱤ ᱦᱮᱢᱵᱨᱚᱢ ᱥᱮᱴᱮᱨ ᱞᱮᱱ ᱛᱟᱵᱚᱱᱟ ᱟᱭᱟᱜ ᱚᱱᱚᱬᱦᱮ ᱪᱮᱫᱟᱜ ᱟᱛᱮ᱾ ᱩᱱᱤ ᱟᱹᱰᱤ ᱢᱚᱡᱽ ᱟᱭᱟᱜ ᱚᱱᱚᱬᱦᱮ, ᱢᱚᱡᱽ ᱜᱟᱵᱟᱱ ᱚᱱᱚᱬᱦᱮ ᱱᱚᱣᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱤᱧ ᱥᱟᱨᱦᱟᱣ ᱠᱤᱱ ᱛᱟᱵᱚᱱᱟ᱾ ᱱᱤᱛᱚᱜ ᱫᱚᱧ ᱫᱮᱞᱟᱣᱟᱭ ᱠᱟᱱ ᱛᱟᱵᱚᱱᱟ ᱯᱩᱨᱩᱫᱷᱩᱞᱤᱭᱟᱹ ᱚᱱᱚᱬᱦᱤᱭᱟᱹ ᱢᱟᱱᱚᱛᱟᱱ ᱵᱳᱫᱽᱫᱚᱱᱟᱛᱷ ᱦᱟᱸᱥᱫᱟ ᱥᱤᱨᱤᱡᱟᱞᱟ, ᱟᱭᱟᱜ ᱚᱱᱚᱬᱦᱮ ᱱᱚᱣᱟ ᱫᱚ ᱚᱠᱟ ᱞᱮᱠᱟᱱ ᱯᱷᱩᱨᱜᱟᱹᱞ᱾ ᱥᱟᱹᱜᱩᱱ ᱥᱤᱸᱜᱟᱹᱲ᱾ ᱥᱟᱱᱟᱢ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱤᱧᱟᱹᱜ ᱟᱨᱛᱤ ᱫᱚ ᱚᱠᱟ ᱞᱮᱠᱟᱱ ᱯᱷᱩᱨᱜᱟᱹᱞ? ᱱᱚᱣᱟ ᱫᱚ, ᱱᱚᱣᱟ ᱤᱝᱨᱮᱡᱤ 19, ᱢᱟᱱᱮ ᱟᱜᱟᱥᱴ ᱪᱟᱸᱫᱚ ᱢᱮᱱ ᱫᱚ ᱵᱷᱟᱨᱚᱛᱵᱟᱥᱤ ᱴᱷᱮᱱ ᱫᱚ ᱟᱹᱰᱤ ᱜᱚᱱᱚᱝᱟᱱ ᱪᱟᱸᱫᱚ ᱠᱟᱱᱟ᱾ ᱟᱫᱚ ᱜᱚᱨᱚᱵᱟᱱ ᱪᱟᱸᱫᱚ ᱠᱟᱱᱟ᱾ ᱢᱮᱱᱫᱚ ᱱᱚᱣᱟ ᱪᱟᱸᱫᱚ ᱨᱮᱜᱮ ᱟᱵᱚ ᱫᱚ ᱵᱚᱱ ᱚᱨᱡᱚᱱ ᱞᱮᱫᱼᱟ᱾ ᱫᱤᱨᱜᱷᱚ 200 ᱵᱚᱪᱷᱚᱨ ᱤᱝᱨᱮᱡᱽ ᱥᱟᱥᱚᱱ ᱨᱮ ᱛᱟᱦᱮᱸ ᱠᱟᱛᱮ ᱛᱮᱦᱮᱧ ᱱᱤᱭᱟᱹ ᱪᱟᱸᱫᱚ ᱜᱮᱵᱚᱱ, ᱱᱚᱣᱟ ᱵᱷᱟᱨᱚᱛ ᱫᱤᱥᱚᱢ ᱫᱚᱵᱚᱱ ᱚᱣᱟᱨ ᱞᱮᱫᱟ ᱠᱚ ᱟᱨᱠᱤ᱾ ᱟᱫᱚ ᱚᱱᱟ ᱫᱤᱥᱟᱹ ᱠᱟᱛᱮ ᱜᱮ ᱤᱧᱟᱹᱜ ᱚᱱᱚᱬᱦᱮ ᱢᱤᱫᱴᱮᱱ ᱤᱧ ᱚᱞ ᱟᱠᱟᱫᱟ᱾ ᱟᱨ ᱚᱱᱚᱬᱦᱮ ᱨᱮᱭᱟᱜ ᱧᱩᱛᱩᱢ ᱫᱚ ᱱᱚᱣᱟ ᱫᱚ ᱚᱠᱟ ᱞᱮᱠᱟᱱ ᱯᱷᱩᱨᱜᱟᱹᱞ? ᱱᱚᱣᱟ ᱫᱚ ᱚᱠᱟ ᱞᱮᱠᱟᱱ ᱯᱷᱩᱨᱜᱟᱹᱞ? ᱱᱤᱛ ᱦᱚᱸ ᱥᱮᱸᱜᱮᱞ ᱡᱚᱞᱚᱜ ᱠᱟᱱᱟ, ᱟᱛᱟᱨ ᱛᱚᱨᱚᱡᱚᱜ ᱠᱟᱱᱟ ᱟᱛᱳ ᱫᱤᱥᱚᱢ, ᱡᱤᱣᱤ ᱪᱟᱞᱟᱜ ᱠᱟᱱᱟ, ᱢᱟᱭᱟᱢ ᱞᱤᱸᱜᱤᱜ ᱠᱟᱱᱟ, ᱡᱟᱞᱮ ᱛᱷᱟᱞᱮᱜ ᱠᱟᱱᱟ ᱢᱟᱹᱱᱢᱤ ᱡᱤᱣᱤ᱾ ᱨᱚᱰᱚᱡ ᱠᱚᱪᱞᱚᱱ, ᱥᱟᱥᱮᱛ ᱥᱟᱱᱛᱟᱣ, ᱱᱟᱦᱟᱪᱟᱨ ᱞᱮᱛᱟᱲ ᱜᱮᱭᱟ᱾ ᱮᱲᱮ ᱵᱩᱲᱩᱡ, ᱱᱟᱪᱟᱨ ᱞᱩᱴᱩᱡ, ᱨᱮᱸᱜᱮᱡ ᱦᱚᱲᱟᱜ ᱟᱹᱭᱫᱟᱹᱨ ᱵᱟᱹᱱᱩᱜ, ᱵᱟᱧᱪᱟᱣ ᱞᱮᱯᱮᱱᱟ᱾ ᱱᱤᱛ ᱦᱚᱸ ᱟᱭᱳ ᱦᱚᱲᱟᱜ ᱢᱮᱫ ᱫᱟᱜ ᱡᱚᱨᱚᱜ, ᱵᱟᱹᱲᱤᱡ ᱵᱤᱨᱩᱫ ᱞᱟᱹᱭᱛᱮ ᱵᱟᱵᱟ ᱦᱚᱲᱟᱜ ᱡᱤᱣᱤ ᱪᱟᱞᱟᱜ᱾ ᱥᱟᱠᱚᱢ ᱨᱟᱹᱯᱩᱫᱚᱜ ᱟᱹᱫᱷᱤᱱ ᱫᱤᱱ ᱨᱮ ᱤᱬᱤᱡᱚᱜ ᱠᱟᱱᱟ᱾ 8 ᱠᱷᱚᱱᱟᱜ 80 ᱵᱟᱹᱧ ᱞᱟᱹᱭᱟ ᱵᱮᱥᱤ᱾ ᱟᱭᱳ ᱠᱷᱚᱱᱟᱜ ᱠᱟᱹᱠᱤ ᱵᱟᱹᱠᱤ ᱞᱟᱡᱟᱣ ᱯᱟᱲᱟ ᱪᱮᱫ ᱤᱧ ᱞᱟᱹᱭᱟ? ᱛᱤᱨᱞᱟᱹ ᱡᱚᱱᱚᱢ ᱡᱮᱞ ᱠᱩᱴᱤ, ᱩᱞᱩᱢ ᱢᱮᱞᱮᱡ ᱜᱤᱫᱤ ᱞᱩᱴᱤ᱾ ᱚᱠᱟᱭᱮᱱᱟᱯᱮ, ᱚᱠᱟᱭᱮᱱᱟᱯᱮ ᱦᱳ ᱵᱤᱨ ᱵᱟᱱᱴᱟ ᱯᱷᱩᱨᱜᱟᱹᱞ ᱞᱟᱹᱲᱦᱟᱹᱭᱤᱭᱟᱹ ᱵᱤᱨ ᱵᱟᱭᱟᱨ ᱠᱚ? ᱠᱚᱭᱚᱜ ᱨᱩᱣᱟᱹᱲ ᱯᱮᱥᱮ ᱯᱷᱩᱨᱜᱟᱹᱞ ᱫᱤᱥᱚᱢ ᱨᱮ ᱪᱮᱫ ᱞᱮᱠᱟ ᱢᱮᱱᱟᱜ ᱞᱮᱭᱟ? ᱜᱮ ᱠᱷᱟᱹᱞᱤ ᱵᱚᱫᱚᱞ ᱟᱠᱟᱱᱟ, ᱫᱤᱥᱚᱢ ᱫᱚ ᱱᱤᱛ ᱦᱚᱸ ᱯᱚᱨᱟᱫᱷᱤᱱ ᱜᱮᱭᱟ᱾ ᱟᱯᱮᱭᱟᱜ ᱯᱷᱩᱨᱜᱟᱹᱞ ᱠᱩᱠᱢᱩ ᱵᱟᱱᱟᱢ ᱫᱤᱥᱚᱢ ᱥᱟᱶ ᱵᱟᱝ ᱢᱤᱫᱚᱜ ᱠᱟᱱᱟ, ᱩᱞᱴᱟᱹ ᱨᱚᱰᱚᱡ ᱫᱷᱤᱨᱤ ᱛᱮ ᱨᱤᱫᱚᱜ ᱠᱟᱱᱟ᱾ ᱡᱟᱦᱟᱸᱭ ᱟᱹᱫᱤ ᱵᱩᱱᱤᱭᱟᱹᱫ ᱩᱱᱤᱜᱮ ᱛᱮᱦᱮᱧ ᱵᱤᱫᱮᱥᱤ, ᱵᱤᱨ ᱵᱩᱨᱩ ᱢᱟᱜ ᱠᱟᱛᱮ, ᱠᱩᱞ ᱵᱟᱱᱟ ᱞᱟᱜᱟ ᱠᱟᱛᱮ, ᱜᱟᱰᱟ ᱰᱷᱤᱯᱟᱹᱝ ᱵᱷᱟᱛᱟᱣ ᱠᱟᱛᱮ, ᱟᱛᱳ ᱫᱤᱥᱚᱢᱮ ᱵᱮᱨᱮᱫ ᱞᱮᱫᱼᱟ, ᱵᱮᱱᱟᱣ ᱞᱮᱫᱼᱟ᱾ ᱱᱤᱛᱮᱢ ᱢᱮᱛᱟᱭ ᱠᱟᱱᱟ ᱯᱚᱨᱫᱮᱥᱤ, ᱟᱢ ᱫᱚ ᱦᱮᱡ ᱪᱟᱞ ᱦᱚᱲ᱾ ᱱᱤᱛ ᱦᱚᱸ ᱨᱮᱸᱜᱮᱡ ᱠᱤᱥᱟᱹᱲ, ᱞᱟᱛᱟᱨ ᱪᱮᱛᱟᱱ, ᱡᱟᱹᱛ ᱫᱷᱚᱨᱚᱢ ᱠᱚᱨᱚᱢ ᱞᱟᱹᱲᱦᱟᱹᱭ ᱪᱟᱞᱟᱜ ᱠᱟᱱᱟ᱾ ᱪᱮᱛᱟᱱ ᱡᱟᱹᱛᱟᱜ ᱩᱢᱩᱞᱮ ᱞᱮᱵᱮᱫ ᱞᱮᱫ ᱩᱱᱤ ᱟᱭᱳ ᱦᱚᱲ ᱥᱮᱸᱜᱮᱞ ᱴᱩᱴᱤ ᱛᱮᱠᱚ ᱠᱟᱰᱟ ᱵᱟᱲᱟ ᱠᱚᱞᱮ ᱥᱚᱱᱟ, ᱵᱟᱭ ᱵᱟᱰᱟᱭ ᱡᱚᱝ ᱠᱟᱱᱟ ᱛᱚᱣᱟ ᱫᱟᱨᱮ ᱵᱟᱧᱪᱟᱣ ᱢᱮᱱᱟᱭᱟ ᱥᱮ ᱜᱚᱡ ᱟᱠᱟᱱᱟ᱾ ᱟᱢ ᱛᱚᱣᱟ ᱨᱮ ᱡᱮᱵᱮᱫ ᱠᱟᱛᱮ ᱟᱸᱰᱟᱨ ᱩᱸᱰᱩᱨᱮ ᱠᱚᱭᱚᱜ ᱡᱚᱝ ᱠᱟᱱᱟ ᱫᱟᱭᱟ ᱜᱮ ᱡᱟᱣᱨᱟ ᱟᱠᱟᱱ ᱦᱚᱲ ᱥᱮ᱾ ᱱᱚᱣᱟ ᱫᱚ ᱚᱠᱟ ᱞᱮᱠᱟ? ᱥᱮᱸᱜᱮᱞ ᱴᱩᱴᱤ ᱛᱮ ᱡᱷᱟᱸᱡᱽᱨᱟ ᱦᱚᱲᱢᱚ, ᱵᱮᱨᱮᱞ ᱢᱟᱭᱟᱢ ᱛᱮ ᱞᱚᱦᱚᱫ ᱚᱛ ᱦᱟᱥᱟ, ᱡᱟᱦᱟᱸ ᱦᱚᱨ ᱛᱮ ᱯᱷᱩᱨᱜᱟᱹᱞᱮᱢ ᱥᱮᱴᱮᱨ ᱞᱮᱱᱟ, ᱚᱱᱟ ᱦᱚᱨ ᱱᱤᱛ ᱦᱚᱸ ᱢᱟᱭᱟᱢ ᱞᱤᱸᱡᱤᱜ ᱠᱟᱱᱟ᱾ ᱵᱚᱭᱦᱟ ᱢᱟᱭᱟᱢ, ᱥᱩᱞᱩᱠ ᱵᱟᱹᱱᱩᱜᱼᱟ, ᱥᱚᱱᱢᱟᱱ ᱵᱟᱹᱱᱩᱜᱼᱟ, ᱵᱟᱹᱱᱩᱜᱼᱟ ᱦᱩᱰᱤᱧ ᱢᱟᱨᱟᱝ ᱢᱟᱱᱟᱣ ᱵᱟᱛᱟᱣ, ᱪᱮᱫ ᱵᱟᱹᱱᱩᱜᱼᱟ ᱥᱩᱠ, ᱵᱟᱹᱱᱩᱜᱼᱟ ᱥᱟᱱᱛᱤ᱾ ᱟᱹᱪᱩᱨ ᱵᱤᱦᱩᱨ ᱦᱤᱡᱩᱜᱼᱟ 15 ᱟᱜᱚᱥᱴ᱾ ᱟᱹᱨᱤ ᱞᱮᱠᱟᱛᱮ ᱨᱟᱹᱥᱠᱟᱹ ᱨᱚᱢᱚᱡᱽ ᱛᱟᱞᱟᱛᱮ ᱪᱤᱨ ᱫᱚ ᱦᱤᱯᱤᱲᱚᱜᱼᱟ, ᱪᱮᱫᱟᱜ ᱥᱮ ᱟᱵᱚ ᱫᱚ ᱠᱚᱫᱚ ᱛᱟᱦᱩ ᱠᱚ ᱠᱤᱥᱟᱹᱲᱚᱜ ᱠᱟᱱᱟ, ᱱᱟᱪᱟᱨ ᱠᱚᱫᱚ ᱨᱚᱰᱚᱡ ᱛᱮᱠᱚ ᱞᱟᱯᱡᱟᱜᱚᱜ ᱠᱟᱱᱟ᱾ ᱠᱩᱢᱵᱽᱲᱩ ᱠᱚᱫᱚ ᱠᱩᱢᱵᱽᱲᱩ ᱠᱟᱛᱮ ᱫᱤᱥᱚᱢ ᱠᱟᱱᱟ, ᱵᱤᱪᱟᱹᱨ ᱵᱟᱹᱱᱩᱜᱼᱟ᱾ ᱱᱚᱣᱟ ᱫᱚ ᱚᱠᱟ ᱞᱮᱠᱟᱱ ᱯᱷᱩᱨᱜᱟᱹᱞ? ᱵᱤᱨ ᱫᱤᱥᱚᱢ ᱟᱹᱫᱤᱵᱟᱹᱥᱤ ᱠᱚ ᱵᱷᱤᱴᱟᱹ ᱰᱤᱸᱰᱟᱹ ᱠᱷᱚᱱ ᱠᱚ ᱩᱞᱜᱩᱞᱟᱹᱱ, ᱩᱞᱜᱩᱞᱟᱹᱱ ᱟᱢ ᱫᱚ ᱚᱠᱟᱨᱮ? ᱨᱩᱣᱟᱹᱲ ᱦᱤᱡᱩᱜ ᱢᱮ, ᱟᱢᱨᱮᱱ ᱡᱤᱣᱤ ᱡᱟᱹᱛ ᱠᱚ ᱨᱟᱨᱟᱜ ᱠᱟᱱᱟ᱾ ᱦᱟᱞᱮ ᱰᱟᱞᱮ ᱵᱤᱨ ᱨᱟᱠᱷᱟ ᱫᱚᱦᱚ ᱡᱳᱲᱳ ᱠᱚ ᱦᱩᱦᱤ ᱦᱚᱪᱚᱜ ᱠᱟᱱᱟ ᱪᱷᱟᱹᱛᱤᱠ ᱡᱟᱹᱛᱤ ᱴᱷᱮᱱ᱾ ᱡᱟᱹᱛᱤ ᱫᱷᱚᱨᱚᱢ ᱞᱟᱡᱟᱣ ᱥᱚᱨᱚᱢ ᱜᱚᱥᱚ ᱯᱩᱸᱰᱩ ᱦᱟᱥᱟ ᱫᱷᱩᱲᱤ ᱨᱮ᱾ ᱯᱷᱩᱨᱜᱟᱹᱞ ᱫᱤᱥᱚᱢ ᱨᱮ ᱞᱤᱞ ᱨᱤᱢᱤᱞ ᱞᱟᱛᱟᱨ ᱨᱮ ᱛᱮᱨᱚᱝᱜᱟ ᱪᱤᱨᱮᱢ ᱦᱤᱯᱤᱲ ᱮᱫᱟ ᱯᱷᱩᱨᱜᱟᱹᱞ ᱢᱮᱱᱛᱮ᱾ ᱥᱮᱫ ᱫᱚ ᱟᱨ ᱢᱤᱫ ᱥᱮᱫ ᱫᱚ ᱱᱟᱪᱟᱨ ᱦᱚᱲ ᱪᱮᱛᱟᱱ ᱨᱮ ᱟᱹᱪᱩᱨ ᱮᱫᱟᱢ ᱨᱚᱰᱚᱡ ᱡᱟᱱᱛᱮ᱾ ᱱᱚᱣᱟ ᱫᱚ ᱚᱠᱟ ᱞᱮᱠᱟᱱ ᱯᱷᱩᱨᱜᱟᱹᱞ? ᱯᱟᱠᱟ ᱫᱟᱞᱟᱱ ᱨᱟᱠᱟᱵ ᱠᱟᱱᱟ ᱥᱚᱨᱚᱠ ᱥᱟᱺᱜᱤᱧ, ᱵᱮᱝᱠ ᱵᱮᱞᱮᱱᱥ ᱜᱤᱛᱤᱞ ᱵᱟᱹᱞᱤ, ᱟᱱᱮᱡ ᱫᱷᱟᱱᱮᱡ ᱞᱟᱸᱫᱟᱭᱮᱫᱟ ᱠᱚ ᱠᱷᱮᱱᱮ ᱠᱷᱮ᱾ ᱟᱨ ᱨᱮᱸᱜᱮᱡ ᱦᱚᱲᱟᱜ ᱛᱩᱢᱵᱟᱹ ᱚᱲᱟᱜ ᱞᱟᱸᱫᱩᱲᱚᱜ ᱠᱟᱱᱟ ᱡᱟᱨᱜᱮ ᱡᱟᱹᱯᱩᱫ ᱫᱟᱜ ᱛᱮ᱾ ᱪᱷᱳᱴᱳ ᱠᱚ ᱫᱚᱱ ᱜᱩᱡᱩᱜ ᱠᱟᱱᱟ ᱠᱚ, ᱨᱟᱨᱟᱜ ᱠᱟᱱᱟ ᱢᱤᱫ ᱪᱩᱯᱩᱫ ᱡᱚᱢᱟᱜ ᱞᱟᱹᱜᱤᱫ ᱛᱮ, ᱢᱤᱫ ᱪᱩᱯᱩᱫ ᱡᱚᱢᱟᱜ ᱵᱟᱝ᱾ ᱠᱚᱲᱟᱢ ᱛᱟᱞᱟ ᱵᱟᱨ ᱩᱫᱚᱨ ᱠᱟᱛᱮ ᱵᱮᱱᱟᱢ ᱡᱟᱹᱯᱤᱫ ᱨᱟᱨᱟᱜ ᱠᱟᱱᱟᱭ ᱦᱟᱞᱮ ᱨᱟᱺᱰᱤ ᱵᱟᱹᱦᱩᱲᱤᱭᱟᱹ, ᱨᱟᱨᱟᱜ ᱠᱟᱱᱟ ᱠᱚ ᱴᱩᱣᱟᱹᱨ ᱜᱤᱫᱽᱨᱟᱹ, ᱨᱟᱨᱟᱜ ᱠᱟᱱᱟ ᱠᱚ ᱜᱤᱫᱽᱨᱟᱹ ᱡᱟᱞᱟ ᱵᱟᱵᱟ᱾ ᱦᱟᱭ ᱨᱮ, ᱦᱟᱭ ᱨᱮ ᱯᱷᱩᱨᱜᱟᱹᱞ ᱫᱤᱥᱚᱢ ᱨᱮᱱ ᱱᱟᱜᱟᱨᱤᱭᱟᱹ, ᱟᱯᱮ ᱜᱮ ᱞᱟᱹᱭ ᱯᱮ ᱦᱳ, ᱱᱚᱣᱟ ᱫᱚ ᱚᱠᱟ ᱞᱮᱠᱟᱱ ᱚᱞᱚᱜ ᱯᱟᱲᱦᱟᱣ ᱨᱮᱱᱟᱜ ᱢᱟᱹᱱ ᱢᱚᱦᱚᱛ ᱵᱟᱹᱱᱩᱜ ᱟᱱᱟ, ᱜᱷᱩᱥ ᱵᱮᱜᱚᱨ ᱪᱟᱹᱠᱨᱤ ᱵᱟᱹᱱᱩᱜᱼᱟ, ᱡᱤᱣᱤ ᱡᱟᱞᱟ ᱫᱷᱟᱹᱨᱛᱤ ᱛᱟᱞᱟ ᱪᱟᱜ ᱥᱟᱱᱟᱢᱮ ᱠᱷᱟᱱ ᱱᱮᱛᱟ ᱠᱚᱣᱟᱜ ᱡᱟᱸᱜᱟ ᱞᱟᱛᱟᱨ ᱥᱮᱛᱟ ᱞᱮᱠᱟ ᱵᱟᱧᱪᱟᱣ ᱦᱩᱭᱩᱜ᱾ ᱥᱟᱹᱨᱤ ᱠᱟᱛᱷᱟ ᱞᱟᱹᱭ ᱫᱚ ᱮᱠᱟᱞ ᱢᱟᱱᱟ ᱜᱮᱭᱟ᱾ ᱟᱢ ᱫᱚ ᱱᱤᱛ ᱦᱚᱸ ᱢᱮᱱᱟᱢ ᱜᱮᱭᱟ, ᱤᱝᱨᱮᱡᱽ ᱠᱚᱠᱚ ᱫᱟᱹᱲ ᱟᱠᱟᱫ ᱨᱮᱦᱚᱸ ᱡᱷᱟᱲᱟ ᱯᱮᱴᱮᱡ ᱢᱮᱱᱟᱜ ᱠᱚᱜᱮᱭᱟ ᱱᱟᱪᱟᱨ ᱪᱮᱛᱟᱱ ᱪᱟᱞᱟᱜ᱾ ᱯᱷᱩᱨᱜᱟᱹᱞ ᱨᱮᱭᱟᱜ ᱢᱩᱠᱷᱟᱹᱥ ᱦᱚᱨᱚᱜ ᱠᱟᱛᱮ ᱢᱚᱱᱮ ᱵᱷᱩᱞᱟᱹᱣ, ᱥᱮᱨᱢᱟ ᱯᱩᱞᱟᱹᱣ, ᱯᱷᱩᱨᱜᱟᱹᱞ ᱵᱟᱦᱟ ᱫᱚ ᱢᱟᱱᱟᱜ ᱠᱟᱱᱟ, ᱟᱫᱚᱢ ᱦᱚᱲ ᱫᱚ ᱢᱟᱨᱟᱜ ᱠᱟᱱᱟ᱾ ᱢᱮᱫ ᱫᱟᱜ ᱢᱟᱭᱟᱢ ᱨᱮᱱᱟᱜ ᱜᱚᱱᱚᱝ ᱵᱟᱹᱱᱩᱜᱼᱟ᱾ ᱟᱭᱳ ᱦᱚᱲ ᱠᱚ ᱥᱤᱧ ᱧᱤᱫᱟᱹ ᱥᱟᱲᱟ ᱥᱮᱛᱟᱜ ᱛᱤᱠᱤᱱ ᱛᱟᱨᱟᱥᱤᱧ ᱞᱟᱡᱟᱣ ᱯᱟᱲᱟ ᱫᱷᱚᱨᱥᱚᱱᱚᱜ ᱠᱟᱱᱟ ᱠᱚ᱾ ᱱᱚᱣᱟ ᱫᱚ ᱚᱠᱟ ᱞᱮᱠᱟᱱ ᱯᱷᱩᱨᱜᱟᱹᱞ? ᱱᱚᱣᱟ ᱫᱚ ᱚᱠᱟ ᱞᱮᱠᱟᱱ ᱯᱷᱩᱨᱜᱟᱹᱞ? ᱡᱚᱦᱟᱨ᱾ ᱟᱹᱰᱤ ᱟᱹᱰᱤ ᱥᱟᱨᱦᱟᱣ, ᱯᱩᱨᱩᱫᱷᱩᱞ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱵᱩᱫᱽᱫᱷᱚᱱᱟᱛᱷ ᱦᱟᱸᱥᱫᱟ ᱥᱤᱨᱤᱡᱟᱞᱟ᱾ ᱟᱭᱟᱜ ᱚᱱᱚᱬᱦᱮ ᱱᱚᱣᱟ ᱫᱚ ᱚᱠᱟ ᱞᱮᱠᱟᱱ ᱯᱷᱩᱨᱜᱟᱹᱞ, ᱱᱚᱣᱟ ᱚᱱᱚᱬᱦᱮ ᱛᱟᱞᱟᱛᱮ ᱵᱷᱟᱨᱚᱛ ᱫᱤᱥᱚᱢ ᱟᱨ ᱫᱤᱥᱚᱢ ᱨᱮᱱᱟᱜ ᱟᱵᱚᱨᱮᱱ ᱢᱟᱹᱱᱢᱤ ᱠᱚ, ᱟᱵᱚᱨᱮᱱ ᱵᱚᱭᱦᱟ ᱢᱤᱥᱤ ᱠᱚ ᱪᱮᱫ ᱞᱮᱠᱟ ᱢᱮᱱᱟᱜ ᱵᱚᱱᱟ ᱟᱨ ᱚᱠᱟ ᱞᱮᱠᱟ ᱵᱚᱱ ᱪᱟᱞᱟᱜ ᱠᱟᱱᱟ, ᱚᱱᱟ ᱥᱟᱶ ᱥᱟᱶᱛᱮ ᱱᱮᱛᱟ ᱢᱚᱱᱛᱨᱤ ᱠᱚ ᱠᱟᱨᱵᱟᱨ ᱜᱮ ᱵᱟ ᱪᱮᱫ ᱠᱟᱱᱟ, ᱯᱟᱥᱯᱳᱨᱴ ᱨᱮᱱᱟᱜ ᱪᱟᱴᱟᱱᱮ ᱫᱷᱤᱨᱤ ᱠᱷᱚᱱ ᱱᱚᱣᱟ ᱚᱱᱚᱬᱦᱮ ᱫᱚ ᱚᱞ ᱟᱠᱟᱫ ᱛᱟᱵᱚᱱᱟ᱾ ᱟᱹᱰᱤ ᱢᱚᱡᱽ ᱚᱱᱚᱬᱦᱮ, ᱱᱚᱣᱟ ᱚᱱᱚᱬᱦᱮ ᱠᱷᱟᱹᱛᱤᱨ ᱟᱹᱰᱤ ᱟᱹᱰᱤ ᱥᱟᱨᱦᱟᱣ, ᱢᱟᱱᱚᱛᱟᱱ ᱵᱩᱫᱽᱫᱷᱚᱱᱟᱛᱷ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ᱾ ᱱᱤᱛᱚᱜ ᱫᱤᱱ ᱫᱮᱞᱟᱭ ᱠᱟᱱ ᱛᱟᱵᱚᱱᱟ ᱢᱟᱹᱱᱤᱡ ᱠᱟᱯᱩᱨ ᱢᱚᱱᱤ ᱴᱩᱰᱩ, ᱥᱟᱸᱛᱨᱟᱜᱟᱪᱷᱤ ᱦᱟᱣᱲᱟ ᱠᱷᱚᱱ, ᱤᱧ ᱫᱚ ᱟᱹᱫᱤᱵᱟᱹᱥᱤ᱾ ᱚᱱᱚᱬᱦᱮ ᱞᱟᱹᱭ ᱞᱟᱹᱜᱤᱫ ᱤᱧ ᱫᱮᱞᱟᱭ ᱠᱟᱱ ᱛᱟᱵᱚᱱᱟ ᱠᱟᱯᱩᱨ ᱢᱚᱱᱤ ᱴᱩᱰᱩ, ᱤᱧ ᱫᱚ ᱟᱹᱫᱤᱵᱟᱹᱥᱤ᱾ ᱟᱠᱷᱲᱟ ᱨᱮ ᱥᱮᱴᱮᱨ ᱟᱠᱟᱱ ᱯᱟᱨᱥᱮᱛ ᱜᱚᱢᱠᱮ, ᱟᱠᱷᱲᱟ ᱪᱟᱪᱟᱞᱟᱣᱤᱡ ᱟᱨ ᱥᱮᱴᱮᱨ ᱟᱠᱟᱱ ᱚᱱᱚᱞᱤᱭᱟᱹ, ᱟᱸᱡᱚᱢᱤᱭᱟᱹ ᱥᱟᱱᱟᱢ ᱠᱚᱜᱮ, ᱦᱩᱰᱤᱧ ᱠᱚᱫᱚ ᱤᱧᱟᱹᱜ ᱥᱚᱱᱚᱨ ᱟᱨ ᱢᱟᱨᱟᱝ ᱠᱚᱫᱚ ᱢᱟᱱᱚᱛ ᱡᱚᱦᱟᱨ ᱪᱟᱞ ᱠᱟᱛᱮ ᱟᱹᱲᱛᱤ ᱟᱵᱚᱱ ᱠᱟᱹᱱᱟᱹᱧ ᱤᱧᱟᱹᱝ ᱚᱞ ᱚᱱᱚᱬᱦᱮ᱾ ᱤᱧ ᱫᱚ ᱟᱹᱫᱤᱵᱟᱹᱥᱤ, ᱟᱹᱫᱤᱵᱟᱹᱥᱤ, ᱟᱹᱫᱤᱢ ᱡᱟᱹᱛᱤ᱾ ᱠᱩᱥᱤᱭᱟᱜ ᱟᱹᱧ ᱦᱟᱹᱨᱭᱟᱹᱲ ᱫᱷᱟᱹᱨᱛᱤ, ᱵᱤᱨ ᱵᱩᱨᱩ ᱫᱟᱨᱮ ᱱᱟᱹᱲᱤ᱾ ᱤᱧ ᱨᱮᱱ ᱦᱟᱯᱲᱟᱢ ᱠᱚ ᱛᱮᱭᱟᱨ ᱟᱠᱚ ᱠᱷᱮᱛ ᱦᱟᱥᱟ, ᱵᱟᱸᱫᱷ ᱯᱩᱠᱷᱨᱤ᱾ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱵᱩᱨᱩ, ᱵᱚᱸᱜᱟ ᱥᱟᱯᱟᱵ, ᱟᱜᱼᱥᱟᱨ ᱠᱟᱹᱯᱤ, ᱴᱟᱹᱝᱜᱤ ᱛᱟᱲᱣᱟᱨᱤ᱾ ᱡᱟᱦᱮᱨ ᱫᱚ ᱵᱤᱨ ᱵᱩᱨᱩ ᱫᱟᱨᱮ ᱱᱟᱹᱲᱤ᱾ ᱞᱤᱴᱟᱹ ᱴᱤᱴᱟᱹᱢ ᱨᱩ, ᱫᱟᱸᱥᱟᱭ ᱜᱩᱨᱩ, ᱠᱟᱨᱟᱢ ᱜᱩᱨᱩ, ᱟᱞᱮᱨᱮᱱ ᱟᱹᱭᱩᱨ ᱜᱩᱨᱩ᱾ ᱥᱤᱛᱟᱹ ᱠᱟᱹᱯᱩ ᱦᱤᱥᱤ ᱰᱩᱢᱱᱤ, ᱫᱟᱹᱱᱜᱤ ᱯᱩᱲᱜᱤ, ᱟᱞᱮᱨᱮᱱ ᱫᱷᱚᱨᱚᱢ ᱜᱩᱨᱩ᱾ ᱛᱮᱨᱮᱞ ᱛᱟᱨᱚᱵ ᱥᱟᱨᱡᱚᱢ ᱢᱟᱛᱠᱚᱢ ᱠᱟᱨᱟᱢ, ᱫᱷᱚᱨᱚᱢ ᱥᱟᱹᱜᱟᱹᱭ ᱛᱮ ᱛᱚᱞ ᱟᱠᱟᱫᱟ ᱠᱚ ᱟᱹᱫᱤᱵᱟᱹᱥᱤ ᱡᱚᱱᱚᱢ᱾ ᱟᱞᱮ ᱫᱚ ᱠᱚᱠᱚᱭ ᱫᱚ ᱵᱟᱝᱞᱮ ᱵᱟᱰᱟᱭᱟ, ᱦᱟᱥᱟ ᱨᱮ ᱠᱮᱴᱮᱡ ᱠᱟᱛᱮ ᱞᱮ ᱛᱤᱸᱜᱩᱱᱟ, ᱠᱷᱟᱴᱟᱣ ᱠᱟᱛᱮ ᱞᱮ ᱡᱚᱢᱟ᱾ ᱟᱞᱮᱨᱮᱱ ᱦᱟᱯᱲᱟᱢ ᱠᱚ ᱯᱟᱴᱷᱟᱱ, ᱢᱩᱜᱷᱚᱞ, ᱥᱤᱠᱷ, ᱟᱨᱡᱚ ᱥᱟᱶ ᱛᱮᱠᱚ ᱞᱟᱹᱲᱦᱟᱹᱭ ᱟᱠᱟᱫ᱾ ᱜᱟᱲ ᱪᱟᱢᱯᱟ ᱜᱟᱲ, ᱵᱟᱫᱚᱞᱤ ᱜᱟᱲ ᱠᱷᱚᱱ ᱦᱚᱸᱠᱚ ᱞᱟᱜᱟ ᱟᱠᱟᱫ ᱞᱮᱭᱟ᱾ ᱠᱷᱮᱛ ᱦᱟᱥᱟ, ᱵᱤᱨ ᱵᱩᱨᱩ ᱫᱟᱨᱮ ᱱᱟᱹᱲᱤ ᱞᱟᱹᱜᱤᱫ ᱱᱤᱛ ᱦᱚᱸᱞᱮ ᱞᱟᱹᱲᱦᱟᱹᱭ ᱠᱟᱱ ᱜᱮᱭᱟ᱾ ᱵᱟᱹᱭᱨᱤ ᱠᱚ ᱱᱤᱛ ᱦᱚᱸ ᱟᱹᱫᱤᱵᱟᱹᱥᱤ ᱥᱮᱫ ᱞᱟᱞᱚᱪ ᱢᱮᱫ ᱛᱮᱠᱚ ᱠᱚᱭᱚᱜᱟ᱾ ᱠᱷᱚᱱ ᱱᱤᱛ ᱦᱚᱸᱠᱚ ᱮᱲᱮᱭᱮᱫ ᱞᱮᱭᱟ᱾ ᱟᱹᱫᱤᱵᱟᱹᱥᱤ ᱥᱤᱵᱚᱲ ᱞᱟᱹᱜᱤᱫ ᱱᱤᱛ ᱦᱚᱸ ᱯᱷᱮᱠ ᱛᱷᱟᱹᱨᱤ ᱥᱟᱡᱚᱜ ᱠᱟᱱᱟ ᱠᱚ ᱟᱹᱫᱤᱵᱟᱹᱥᱤ᱾ ᱥᱤᱫᱩ ᱵᱷᱳᱭᱨᱚᱵ, ᱯᱷᱩᱞᱳ ᱡᱷᱟᱱᱳ ᱞᱟᱹᱲᱦᱟᱹᱭ ᱞᱮᱫᱟ ᱠᱚ ᱡᱳᱛᱫᱟᱨ ᱡᱚᱢᱤᱫᱟᱨ ᱵᱤᱨᱩᱫᱽ ᱨᱮ᱾ ᱤᱝᱨᱮᱡᱽ ᱥᱚᱨᱠᱟᱨᱟᱜ ᱥᱟᱥᱚᱱ ᱥᱳᱥᱚᱱ ᱱᱟᱦᱟᱜ ᱟᱹᱫᱤᱵᱟᱹᱥᱤ ᱦᱩᱞᱜᱟᱹᱨᱤᱭᱟᱹ, ᱯᱷᱩᱨᱜᱟᱹᱞᱤᱭᱟᱹ ᱱᱤᱛ ᱦᱚᱸ ᱠᱷᱚᱛᱤᱯᱩᱨᱚᱱ ᱵᱟᱠᱚ ᱧᱟᱢ ᱟᱠᱟᱫᱟ᱾ ᱵᱟᱞᱮ ᱧᱟᱢ ᱮᱫᱟ᱾ ᱛᱚᱵᱮ ᱯᱟᱹᱛᱭᱟᱹᱣ ᱢᱮᱱᱟᱜᱼᱟ, ᱞᱟᱹᱲᱦᱟᱹᱭ ᱛᱮᱜᱮ ᱥᱟᱹᱜᱩᱱ ᱫᱤᱱ ᱦᱤᱡᱩᱜᱼᱟ᱾ ᱢᱤᱫ ᱫᱤᱱ ᱟᱹᱨᱤᱪᱟᱹᱞᱤ ᱫᱷᱚᱨᱚᱢ ᱩᱯᱨᱩᱢ ᱟᱛᱮ ᱡᱚᱜᱚᱛ ᱥᱚᱵᱷᱟ ᱨᱮ ᱥᱚᱨᱮᱥ ᱴᱷᱟᱶ ᱞᱮ ᱧᱟᱢ ᱜᱮᱭᱟ᱾ ᱟᱹᱰᱤ ᱟᱹᱰᱤ ᱥᱟᱨᱦᱟᱣ ᱢᱟᱱᱤᱡ ᱠᱟᱯᱩᱨᱢᱩᱱᱤ ᱴᱩᱰᱩ ᱟᱭᱟᱜ ᱚᱱᱚᱬᱦᱮ᱾ ᱫᱚ ᱟᱹᱫᱤᱵᱟᱹᱥᱤ, ᱚᱱᱟ ᱟᱵᱚ ᱴᱷᱮᱱᱮ ᱞᱟᱹᱭ ᱯᱟᱥᱱᱟᱣ ᱠᱮᱫᱟ᱾ ᱟᱨ ᱟᱹᱰᱤ ᱢᱚᱡᱽ, ᱟᱹᱰᱤ ᱚᱱᱚᱬᱦᱮ ᱠᱟᱱᱟ᱾ ᱤᱧ ᱫᱚ ᱟᱹᱫᱤᱵᱟᱹᱥᱤ, ᱱᱚᱣᱟ ᱞᱟᱹᱭ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤᱧ ᱥᱟᱨᱦᱟᱣ ᱠᱟᱱᱟ᱾ ᱢᱚᱱᱤ ᱵᱟᱨᱤᱠ ᱤᱧ ᱫᱮᱞᱟᱭ ᱠᱟᱱ ᱛᱟᱦᱮᱱᱟ᱾ ᱡᱚᱦᱟᱨ ᱜᱚᱝᱠᱮ᱾ ᱟᱪᱪᱷᱟ, ᱟᱪᱪᱷᱟ᱾ ᱦᱮᱞᱳ᱾ ᱡᱚᱦᱟᱨ ᱜᱚᱝᱠᱮ᱾ ᱟᱨᱚ ᱚᱱᱟ ᱞᱮᱠᱟ ᱯᱨᱚᱵᱞᱮᱢ ᱦᱩᱭᱱᱟ᱾ ᱱᱚᱣᱟ ᱨᱤᱞᱟᱹᱢᱟᱞᱟ ᱟᱠᱷᱲᱟ ᱨᱮ ᱥᱮᱞᱮᱫ ᱟᱱ ᱢᱟᱹᱱ ᱢᱟᱱᱚᱛᱟᱱ ᱥᱟᱱᱟᱢ ᱠᱚᱴᱷᱮᱱ ᱥᱟᱭ ᱥᱟᱭ ᱜᱚᱰ ᱡᱚᱦᱟᱨ᱾ ᱡᱷᱟᱲᱜᱨᱟᱢ ᱚᱱᱚᱬᱦᱮ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱴᱷᱮᱱ ᱡᱚᱦᱟᱨ᱾ ᱟᱨ ᱱᱚᱣᱟ ᱚᱱᱚᱬᱦᱮ ᱟᱠᱷᱲᱟ ᱨᱮ ᱴᱷᱟᱶ ᱧᱟᱢ ᱫᱤᱡᱚᱯᱚᱫᱚ ᱜᱚᱢᱠᱮ ᱠᱚᱴᱷᱮᱱ ᱟᱭᱢᱟ ᱟᱭᱢᱟ ᱥᱟᱨᱦᱟᱣ, ᱜᱩᱱ ᱢᱟᱱᱟᱣ, ᱢᱟᱱᱚᱛ ᱡᱚᱦᱟᱨ᱾ ᱤᱧ ᱢᱤᱫᱴᱟᱝ ᱚᱱᱚᱬᱦᱮ ᱠᱟᱹᱱᱟᱹᱧ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱢᱚᱸᱪ ᱢᱟᱨᱥᱟᱞ᱾ ᱛᱤᱱᱟᱹᱜ ᱠᱩᱠᱢᱩ ᱛᱟᱦᱮᱸ ᱱᱚᱣᱟ ᱫᱤᱥᱚᱢ ᱛᱟᱞᱟ, ᱧᱩᱛᱟᱹᱛ ᱠᱟᱲᱟᱝ ᱠᱩᱪᱩᱝ ᱨᱮᱦᱚᱸ ᱱᱟᱣᱟ ᱵᱟᱹᱛᱤᱧ ᱡᱩᱞᱟ᱾ ᱫᱤᱥᱚᱢ ᱦᱚᱨ ᱤᱧᱤᱧ ᱩᱥᱩᱞᱟ, ᱠᱚᱸᱰᱮᱞ ᱛᱟᱭ ᱵᱚᱦᱚ ᱨᱮᱦᱚᱸ ᱵᱟᱝᱞᱟ᱾ ᱥᱚᱨᱮᱥ ᱰᱟᱦᱟᱨ ᱛᱤᱧ ᱞᱟᱦᱟᱜᱼᱟ, ᱰᱷᱟᱠᱟ ᱠᱟᱛᱮ ᱫᱚ ᱧᱩᱛ, ᱥᱟᱡᱟᱣ ᱥᱟᱯᱲᱟᱣ ᱠᱟᱛᱮᱧ ᱛᱟᱦᱮᱸ ᱢᱚᱱᱮ ᱢᱚᱱᱮ ᱛᱮ ᱡᱩᱞ᱾ ᱚᱱᱟ ᱛᱮᱜᱮ ᱪᱷᱩᱴᱟᱹᱣ ᱟᱠᱟᱱ ᱦᱚᱲᱢᱚ ᱫᱟᱲᱮᱭᱟᱛᱮ, ᱥᱤᱧ ᱧᱤᱫᱟᱹ ᱤᱧ ᱥᱟᱞᱟᱜ ᱥᱩᱠ ᱫᱩᱠ ᱤᱧ ᱜᱟᱛᱮ᱾ ᱚᱠᱛᱚ ᱡᱟᱦᱟᱸ ᱛᱤᱱᱟᱹᱜ ᱞᱟᱜᱟᱜ, ᱵᱟᱱᱟᱨ ᱛᱤᱧ ᱪᱟ, ᱫᱤᱥᱚᱢ ᱛᱟᱞᱟ ᱤᱧᱤᱧ ᱡᱮᱨᱮᱫ ᱢᱚᱸᱪ ᱢᱟᱨᱥᱟᱞ᱾ ᱡᱚᱦᱟᱨ᱾ ᱦᱮᱸ, ᱱᱚᱰᱮ ᱜᱮ ᱢᱩᱪᱟᱹᱫ᱾ ᱟᱹᱰᱤ ᱟᱹᱰᱤ ᱥᱟᱨᱦᱟᱣ ᱢᱟᱹᱱᱤᱡ ᱢᱚᱱᱤ ᱵᱟᱨᱤᱠ, ᱟᱭᱟᱜ ᱟᱹᱰᱤ ᱜᱚᱱᱚᱝᱟᱱ ᱚᱱᱚᱬᱦᱮ ᱢᱚᱸᱪ ᱢᱟᱨᱥᱟᱞ ᱟᱵᱚ ᱴᱷᱮᱱᱮ ᱞᱟᱹᱭ ᱯᱟᱥᱱᱟᱣ ᱠᱮᱫᱟ ᱟᱨ ᱞᱟᱹᱭ ᱟᱸᱡᱚᱢᱟᱫ ᱵᱚᱱᱟᱭ᱾ ᱟᱨ ᱱᱚᱣᱟ ᱢᱟ ᱟᱹᱰᱤ ᱥᱟᱨᱦᱟᱣ ᱨᱮᱱᱟᱜ ᱠᱟᱛᱷᱟ, ᱥᱟᱶ ᱥᱟᱶᱛᱮ ᱟᱨᱚ ᱥᱟᱨᱦᱟᱣ ᱵᱚᱱ ᱮᱢᱟᱭᱟ ᱟᱸᱡᱚᱢ ᱠᱮᱫ ᱛᱟᱭ ᱜᱮᱭᱟᱵᱚᱱ ᱥᱟᱱᱟᱢ ᱠᱚ ᱩᱱᱤᱭᱟᱜ ᱨᱚᱲ ᱟᱲᱟᱝ ᱨᱮᱱᱟᱜ ᱯᱟᱹᱨᱥᱤ᱾ ᱩᱱᱤ ᱫᱚ ᱟᱨ ᱩᱱᱤᱭᱟᱜ ᱯᱟᱹᱨᱤᱥ ᱦᱚᱸᱵᱚᱱ ᱵᱩᱡᱮᱫ ᱛᱟᱭᱟ, ᱢᱚᱱᱤ ᱵᱟᱨᱤᱠ ᱠᱟᱱᱟᱭ᱾ ᱢᱮᱱᱠᱷᱟᱱ ᱮᱱ ᱨᱮᱦᱚᱸ ᱛᱤᱱᱟᱹᱜ ᱨᱟᱹᱥᱠᱟᱹ ᱛᱮ ᱟᱵᱚ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱛᱟᱵᱚᱱᱟᱭ, ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱠᱟᱱᱟ᱾ ᱥᱟᱶ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱦᱩᱭᱩᱜ ᱠᱟᱱᱟ᱾ ᱟᱨ ᱱᱤᱛᱚᱜ ᱫᱚ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ ᱢᱟᱹᱱᱤᱡ ᱥᱩᱪᱤᱛᱨᱟ ᱦᱟᱸᱥᱫᱟ, ᱰᱟᱱᱠᱩᱱᱤ ᱦᱩᱜᱽᱞᱤ ᱠᱷᱚᱱ᱾ ᱩᱱᱤ ᱤᱧᱟᱹᱜ ᱚᱠᱛᱚ᱾ ᱡᱚᱦᱟᱨ ᱜᱮ᱾ ᱛᱮᱦᱮᱧᱟᱜ ᱱᱚᱣᱟ ᱵᱷᱟᱨᱪᱩᱭᱟᱞ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱟᱱᱤ ᱜᱚᱢᱠᱮ ᱠᱚᱴᱷᱮᱱ ᱤᱧᱟᱹᱜ ᱚᱛ ᱡᱟᱯᱟᱜ ᱜᱚᱰ ᱡᱚᱦᱟᱨ᱾ ᱤᱧᱟᱹᱜ ᱚᱱᱚᱬᱦᱮ, ᱤᱧᱟᱹᱜ ᱩᱯᱨᱩᱢ᱾ ᱤᱧ ᱫᱚ ᱥᱟᱱᱛᱟᱲ ᱟᱹᱫᱤᱢ ᱡᱟᱹᱛᱤ, ᱦᱤᱦᱤᱲᱤ ᱯᱤᱯᱤᱲᱤ ᱨᱤᱧ ᱡᱟᱱᱟᱢ ᱞᱮᱱᱟ, ᱥᱟᱥᱟᱝ ᱵᱮᱰᱟ ᱨᱤᱧ ᱡᱟᱹᱛᱤ ᱞᱮᱱᱟ, ᱦᱟᱨᱟᱛᱟ ᱵᱩᱨᱩ ᱨᱤᱧ ᱦᱟᱨᱟ ᱞᱮᱱᱟ᱾ ᱛᱟᱦᱮᱸ ᱠᱟᱱ ᱛᱤᱧᱟ ᱪᱟᱹᱭ ᱪᱟᱢᱯᱟ ᱠᱚᱭᱰᱟ ᱠᱷᱟᱹᱭᱨᱤ ᱜᱟᱲ ᱮᱢᱟᱱ, ᱫᱷᱚᱱ ᱫᱩᱨᱤᱵ ᱛᱮ ᱟᱱᱮᱡ ᱫᱷᱟᱱᱮᱡ ᱞᱮᱱᱟ᱾ ᱟᱹᱰᱤ ᱥᱩᱞᱩᱠ ᱟᱨ ᱟᱹᱰᱤ ᱱᱤᱨᱟᱹᱭ ᱨᱤᱧ ᱛᱟᱦᱮᱸ ᱠᱟᱱᱟ, ᱦᱮᱥᱮᱡ ᱥᱮᱠᱮᱡ᱾ ᱵᱟᱹᱧ ᱵᱟᱰᱟᱭ ᱞᱮᱫᱟ ᱚᱠᱟ ᱠᱷᱚᱱ ᱪᱚ ᱜᱤᱫᱤ ᱠᱩᱲᱤᱫ ᱞᱮᱠᱟ ᱵᱟᱹᱭᱨᱤ ᱠᱚ ᱢᱟᱸᱰᱨᱟᱣ ᱥᱮᱴᱮᱨᱮᱱᱟ᱾ ᱥᱚᱭᱜᱟᱫ ᱥᱚᱭᱜᱟᱫ ᱨᱟᱢᱟᱛᱮ ᱪᱷᱤᱨᱤ ᱪᱷᱩᱱᱛᱤ ᱠᱟᱛᱮ ᱠᱚ ᱥᱤᱵᱚᱲ ᱪᱟᱵᱟ ᱠᱤᱫᱤᱧᱟ᱾ ᱵᱚᱛᱚᱨ ᱡᱟᱞᱟ ᱡᱤᱣᱤ ᱟᱹᱛᱠᱤᱨ ᱠᱟᱛᱮᱧ ᱧᱤᱨ ᱮᱱᱟ ᱫᱷᱤᱨᱤ ᱜᱚᱸᱜᱷᱚᱨ ᱵᱤᱨ ᱜᱟᱡᱟᱲ ᱠᱚᱨᱮ᱾ ᱠᱩᱞ ᱵᱟᱱᱟ ᱛᱟᱯᱟᱢ ᱛᱩᱯᱩᱫ ᱠᱟᱛᱮ, ᱫᱟᱨᱮ ᱨᱮᱱᱟᱜ ᱡᱚ ᱵᱤᱞᱤ ᱡᱚᱢ ᱠᱟᱛᱮ, ᱦᱟᱹᱞᱤ ᱦᱟᱹᱨᱭᱟᱹᱲ ᱫᱟᱨᱮ ᱨᱮᱱᱟᱜ ᱟᱥᱨᱟ ᱛᱟᱦᱮᱸᱭᱮᱱᱟ᱾ ᱤᱧ ᱫᱚ ᱥᱟᱱᱛᱟᱲ, ᱱᱚᱣᱟ ᱫᱚ ᱤᱧᱟᱹᱜ ᱜᱚᱨᱚᱵ ᱠᱟᱱᱟ᱾ ᱤᱧ ᱫᱚ ᱥᱟᱱᱛᱟᱲ ᱛᱤᱧ ᱨᱚᱲᱟ ᱨᱟᱲᱟᱝ, ᱤᱧᱟᱹᱜ ᱞᱟᱭ ᱞᱟᱠᱪᱟᱨ ᱟᱹᱨᱤᱪᱟᱹᱞᱤ ᱥᱟᱱᱟᱢᱟᱜ ᱜᱮ ᱡᱩᱫᱟᱹ ᱜᱮᱭᱟ᱾ ᱱᱤᱛ ᱤᱧᱟᱹᱜ ᱚᱞ ᱢᱮᱱᱟᱜᱼᱟ, ᱚᱞ ᱪᱤᱠᱤ ᱛᱤᱧ ᱚᱞᱟ, ᱱᱚᱣᱟ ᱦᱚᱸ ᱤᱧᱟᱹᱜ ᱜᱚᱨᱚᱵ ᱠᱟᱱᱟ᱾ ᱚᱞ ᱢᱮᱱᱟᱜ ᱛᱤᱧᱟ, ᱨᱚᱲ ᱢᱮᱱᱟᱜ ᱛᱤᱧᱟ, ᱫᱷᱚᱨᱚᱢ ᱢᱮᱱᱟᱜ ᱛᱤᱧᱟ, ᱡᱷᱚᱛᱚ ᱜᱮᱭᱟ᱾ ᱤᱧᱟᱹᱜ ᱨᱚᱲ ᱛᱤᱧ ᱨᱚᱲᱟ, ᱤᱧᱟᱹᱜ ᱚᱞ ᱛᱤᱧ ᱚᱞᱟ, ᱤᱧᱟᱹᱜ ᱯᱟᱹᱨᱥᱤ ᱛᱤᱧ ᱥᱮᱪᱮᱫᱚᱜ, ᱫᱤᱥᱚᱢ ᱢᱟᱨᱥᱟᱞᱚᱜ᱾ ᱱᱤᱛ ᱨᱮᱦᱚᱸ ᱵᱟᱹᱭᱨᱤ ᱠᱚᱣᱟᱜ ᱞᱚᱵ ᱞᱟᱞᱚᱪ ᱟᱹᱣᱨᱤ ᱛᱤᱨᱯᱤᱫᱚᱜᱼᱟ᱾ ᱫᱷᱚᱱ ᱫᱩᱨᱤᱵ, ᱚᱛ ᱦᱟᱥᱟ, ᱵᱷᱤᱴᱟᱹ ᱢᱟᱹᱴᱤ, ᱥᱟᱱᱟᱢᱟᱜ ᱠᱚᱵᱚᱡ ᱠᱟᱛᱮ ᱨᱮᱦᱚᱸ ᱜᱤᱫᱤ ᱞᱮᱠᱟ ᱢᱮᱞᱮ ᱢᱮᱞᱮ ᱠᱚ ᱢᱟᱸᱰᱨᱟᱣ ᱟᱹᱪᱩᱨᱚᱜ ᱠᱟᱱᱟ᱾ ᱵᱤᱨ ᱵᱩᱨᱩ ᱫᱟᱨᱮ ᱱᱟᱹᱲᱤ ᱠᱚ ᱦᱟᱵᱲᱟᱣ ᱞᱟᱹᱜᱤᱫ ᱛᱮ ᱞᱮᱛᱟᱲ ᱜᱮ ᱠᱩᱨᱩᱢᱩᱴᱩ ᱪᱷᱩᱴᱟᱹᱣ ᱨᱮ ᱢᱮᱱᱟᱜ ᱠᱚᱣᱟ᱾ ᱥᱟᱹᱨᱤᱜᱮ ᱟᱹᱰᱤ ᱦᱟᱦᱟᱲᱟ ᱜᱮ᱾ ᱤᱧ ᱫᱚ ᱥᱟᱱᱛᱟᱲ ᱟᱹᱫᱤᱢ ᱡᱟᱹᱛᱤ, ᱢᱮᱱᱟᱜ ᱠᱚᱛᱤᱧ ᱵᱚᱸᱜᱟ ᱵᱩᱨᱩ, ᱢᱮᱱᱟᱜ ᱛᱤᱧᱟᱹ ᱡᱟᱦᱮᱨ ᱡᱟᱱᱛᱷᱟᱲ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱟᱨᱦᱚᱸ ᱟᱭᱢᱟ ᱵᱚᱸᱜᱟ ᱵᱩᱨᱩᱧ ᱫᱮᱵᱟ ᱥᱮᱵᱟ ᱠᱚᱣᱟ ᱱᱤᱨᱚᱲ ᱢᱚᱱᱮᱛᱮ᱾ ᱞᱟᱲ ᱥᱟᱠᱟᱢ ᱯᱚᱴᱚᱢ ᱦᱟᱺᱰᱤᱧ ᱪᱚᱰᱚᱨ ᱟᱠᱚᱣᱟ ᱵᱚᱥ ᱢᱚᱛᱟ ᱨᱮ᱾ ᱟᱛᱳ ᱨᱮ ᱢᱮᱱᱟᱜ ᱠᱚ ᱟᱛᱳ ᱜᱟᱹᱞᱤᱢ ᱢᱚᱬᱮ ᱵᱟᱵᱟ ᱠᱚ, ᱡᱷᱚᱛᱚ ᱜᱤᱧ ᱪᱟᱞ ᱟᱠᱚ ᱢᱟᱹᱱ ᱢᱟᱱᱚᱛ ᱜᱚᱰ ᱡᱚᱦᱟᱨ᱾ ᱯᱮᱨᱮᱡ ᱞᱚᱴᱟ ᱫᱟᱜ ᱨᱮ ᱥᱟᱹᱜᱩᱱᱤᱧ ᱯᱮᱲᱟ ᱵᱮᱵᱷᱟᱨ, ᱱᱤᱭᱚᱢ ᱱᱮᱢᱟᱪᱟᱨ ᱡᱷᱚᱛᱚ ᱜᱮ ᱥᱚᱨᱮᱥ ᱜᱮᱛᱤᱧᱟ᱾ ᱮᱱᱦᱚᱸ ᱡᱩᱜᱽ ᱵᱚᱫᱚᱞᱚᱜ ᱥᱟᱶᱛᱮ ᱥᱟᱱᱟᱢ ᱯᱷᱮᱨᱟᱜ ᱠᱟᱱᱟ᱾ ᱵᱟᱹᱲᱤᱡᱟᱜ ᱠᱚᱫᱚᱧ ᱥᱟᱦᱟᱭᱟ, ᱱᱟᱯᱟᱭᱟᱜ ᱫᱚᱧ ᱟᱯᱱᱟᱨᱟ᱾ ᱥᱮᱪᱮᱫ ᱥᱤᱠᱷᱱᱟᱹᱛ ᱛᱤᱧ ᱢᱟᱲᱟᱝᱚᱜᱼᱟ᱾ ᱤᱧ ᱫᱚ ᱥᱟᱱᱛᱟᱲ ᱟᱹᱫᱤᱢ ᱡᱟᱹᱛᱤ, ᱤᱧ ᱜᱤᱧ ᱥᱚᱨᱮᱥᱟ ᱫᱷᱟᱹᱨᱛᱤ ᱨᱮ᱾ ᱤᱧᱟᱹᱜ ᱜᱚᱨᱚᱵᱽ ᱠᱟᱱᱟ, ᱱᱚᱣᱟ ᱫᱚ ᱤᱧᱟᱹᱜ ᱚᱦᱚᱝ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱹᱱᱤᱡ ᱥᱩᱪᱤᱛᱨᱟ ᱦᱟᱸᱥᱫᱟ᱾ ᱟᱭᱟᱜ ᱟᱹᱰᱤ ᱜᱚᱱᱚᱝᱟᱱ ᱚᱱᱚᱬᱦᱮ ᱤᱧᱟᱹᱜ ᱩᱯᱨᱩᱢ ᱟᱵᱚ ᱠᱚᱴᱷᱮᱱᱮ ᱞᱟᱹᱭ ᱥᱟᱢᱟᱝ ᱠᱮᱫᱟ᱾ ᱟᱨ ᱱᱚᱣᱟ ᱛᱟᱞᱟᱛᱮ ᱟᱵᱚᱣᱟᱜ ᱩᱯᱨᱩᱢ, ᱟᱵᱚ ᱥᱟᱱᱟᱢ ᱟᱹᱫᱤᱵᱟᱹᱥᱤ ᱥᱮ ᱥᱟᱱᱛᱟᱲ ᱦᱚᱲ ᱠᱚᱣᱟᱜ ᱩᱯᱨᱩᱢ ᱨᱮᱱᱟᱜ ᱠᱟᱛᱷᱟ, ᱱᱚᱣᱟ ᱩᱯᱨᱩᱢ ᱞᱮᱠᱟᱛᱮ ᱟᱡ ᱥᱚᱫᱚᱨ ᱥᱟᱢᱟᱝ ᱟᱠᱟᱫ ᱛᱟᱵᱚᱱᱟ᱾ ᱱᱚᱝᱠᱟᱱ ᱚᱱᱚᱬᱦᱮ ᱟᱵᱚ ᱛᱟᱞᱟᱨᱮ ᱞᱟᱹᱭ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤᱧ ᱥᱟᱨᱦᱟᱣ ᱠᱟᱱᱟ᱾ ᱢᱟ ᱮᱱᱠᱷᱟᱱ ᱥᱩᱪᱤᱛᱨᱟ ᱦᱟᱸᱥᱫᱟ, ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱫᱮᱞᱟᱭ ᱠᱟᱱ ᱛᱟᱵᱚᱱᱟ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱ ᱟᱭᱟᱜ ᱚᱱᱚᱬᱦᱮ ᱱᱟᱱᱟ ᱦᱩᱱᱟᱹᱨ ᱟᱹᱲᱟᱹ᱾ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱢᱟᱱᱚᱛᱟᱱ ᱥᱩᱛᱨᱮᱛ ᱜᱚᱢᱠᱮ ᱵᱤᱡᱚᱭ ᱯᱚᱫᱚ ᱦᱟᱸᱥᱫᱟ, ᱟᱨ ᱛᱮᱦᱮᱧ ᱟᱠᱷᱲᱟ ᱨᱮ ᱜᱟᱞᱚᱪ ᱥᱤᱥᱩ ᱵᱷᱚᱠᱛᱤ ᱜᱚᱢᱠᱮ, ᱟᱨ ᱚᱱᱚᱬᱦᱤᱭᱟᱹ ᱟᱸᱡᱚᱢᱤᱭᱟᱹ ᱥᱟᱶᱛᱟ ᱫᱚᱨᱚᱫᱤᱭᱟᱹ ᱡᱚᱛᱚ ᱠᱚᱜᱮ ᱤᱧᱟᱹᱜ ᱢᱟᱱᱚᱛ ᱯᱮᱨᱮᱡ ᱥᱟᱹᱜᱩᱱ ᱡᱚᱦᱟᱨ ᱪᱟᱞ ᱠᱟᱛᱮ, ᱛᱮᱦᱮᱧᱟᱜ ᱚᱱᱚᱬᱦᱮ ᱱᱟᱱᱟ ᱦᱩᱱᱟᱹᱨ ᱟᱹᱲᱟᱹ ᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱞᱤᱭᱟᱹ ᱫᱚ ᱤᱧ ᱜᱮ ᱠᱷᱮᱞᱟᱨᱟᱢ ᱢᱩᱨᱢᱩ᱾ ᱯᱩᱥᱤ ᱪᱟᱜᱟᱢ ᱪᱩᱜᱩᱢ, ᱦᱚᱨᱚ ᱨᱟᱜᱟᱢ ᱨᱩᱜᱩᱢ, ᱥᱮᱛᱟ ᱯᱟᱭᱟᱝ ᱯᱩᱭᱩᱝ, ᱥᱮᱛᱟ ᱯᱟᱭᱟᱝ ᱯᱩᱭᱩᱝ, ᱢᱩᱸᱡ ᱨᱤᱵᱤᱲ ᱨᱤᱵᱤᱲ, ᱡᱚᱸᱠ ᱥᱤᱵᱤᱞ ᱥᱤᱵᱤᱞ, ᱪᱟᱸᱫᱚ ᱯᱤᱨᱤᱞ ᱯᱤᱨᱤᱞ, ᱡᱚᱢᱟᱜ ᱢᱤᱨᱤᱞ ᱢᱤᱨᱤᱞ, ᱯᱩᱭᱩᱲ ᱯᱩᱭᱩᱲ, ᱜᱚᱞ ᱥᱩᱭᱩᱲ ᱥᱩᱭᱩᱲ, ᱨᱚᱴᱮ ᱴᱮᱨᱮ ᱴᱮᱨᱮ, ᱨᱮᱨᱮᱧ ᱨᱮᱨᱮ ᱨᱮᱨᱮ, ᱰᱷᱮᱬᱮ ᱰᱷᱮᱬᱮ, ᱨᱚ ᱵᱷᱮᱬᱮ ᱵᱷᱮᱬᱮ, ᱫᱟᱠᱟ ᱠᱷᱮᱰᱮ ᱠᱷᱮᱰᱮ, ᱵᱷᱟᱹᱨᱭᱟᱹ ᱠᱮᱰᱮ ᱠᱮᱰᱮ, ᱧᱩᱛ ᱠᱟᱲᱟᱝ ᱠᱟᱲᱟᱝ, ᱨᱚᱲ ᱢᱟ ᱴᱟᱲᱟᱝ ᱴᱟᱲᱟᱝ, ᱫᱟᱜ ᱪᱷᱤᱞᱠᱟᱹ ᱪᱷᱤᱞᱠᱤ, ᱛᱟᱲᱟᱢ ᱦᱤᱞᱠᱟᱹ ᱦᱤᱞᱠᱤ, ᱦᱮᱲᱮᱢ ᱧᱩᱴᱩ, ᱵᱚᱛᱚᱨ ᱞᱩᱴᱩᱜ ᱞᱩᱴᱩᱜ᱾ ᱡᱚᱦᱟᱨ ᱜᱮ, ᱱᱚᱰᱮ ᱜᱮ ᱤᱧᱟᱹᱜ᱾ ᱟᱹᱰᱤ ᱟᱹᱰᱤ ᱥᱟᱨᱦᱟᱣ᱾ ᱢᱟᱱᱮ ᱱᱟᱱᱟ ᱦᱩᱱᱟᱹᱨ ᱟᱹᱲᱟᱹ ᱞᱮᱠᱟ ᱛᱮᱜᱮ ᱟᱵᱚ ᱴᱷᱮᱱ ᱥᱮᱴᱮᱨᱮᱱᱟ᱾ ᱟᱫᱚ ᱡᱟᱦᱟᱸ ᱞᱮᱠᱟ ᱜᱮ ᱦᱩᱭᱩᱜ ᱠᱟᱱ, ᱢᱮᱱᱠᱷᱟᱱ ᱟᱹᱲᱟᱹ ᱛᱮᱫ ᱫᱚ ᱟᱹᱰᱤ ᱱᱟᱱᱟ ᱦᱩᱱᱟᱹᱨ ᱜᱮᱭᱟ᱾ ᱟᱹᱰᱤ ᱟᱹᱰᱤ ᱥᱟᱨᱦᱟᱣ, ᱠᱷᱮᱞᱟᱨᱟᱢ ᱵᱟᱹᱵᱩ᱾ ᱱᱚᱣᱟ ᱚᱱᱚᱬᱦᱮ, ᱱᱚᱰᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱢᱮᱢ ᱯᱟᱲᱦᱟᱣ ᱠᱮᱫ ᱠᱷᱟᱹᱛᱤᱨ ᱥᱟᱨᱦᱟᱣ ᱢᱮ ᱛᱟᱵᱚᱱᱟ᱾ ᱟᱨ ᱱᱤᱛ ᱫᱚᱧ ᱫᱮᱞᱟᱭ ᱠᱟᱱ ᱛᱟᱵᱚᱱᱟ ᱞᱚᱠᱠᱷᱚᱱ ᱢᱩᱨᱢᱩ, ᱜᱷᱟᱴᱥᱤᱞᱟᱹ ᱤᱥᱴ ᱥᱤᱝᱵᱷᱩᱢ ᱠᱷᱚᱱ ᱥᱟᱶᱦᱮᱫᱟᱜ ᱮᱱᱮᱢ ᱜᱟᱨ, ᱥᱟᱶᱦᱮᱫᱟᱜ ᱮᱱᱮᱢ ᱜᱟᱨ ᱞᱟᱹᱭ ᱞᱟᱹᱜᱤᱫ ᱤᱧ ᱫᱮᱞᱟᱭ ᱠᱟᱱ ᱛᱟᱵᱚᱱᱟ ᱞᱚᱠᱠᱷᱚᱱ ᱢᱩᱨᱢᱩ, ᱜᱷᱟᱴᱥᱤᱞᱟᱹ ᱠᱷᱚᱱ᱾ ᱡᱚᱦᱟᱨ ᱜᱮ ᱜᱚᱢᱠᱮ᱾ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱞᱟᱦᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ, ᱯᱟᱨᱥᱮᱛ ᱜᱚᱢᱠᱮ ᱟᱨ ᱟᱠᱷᱲᱟ ᱪᱟᱪᱞᱟᱣᱤᱡ, ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱜᱚᱢᱠᱮ ᱠᱚ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾ ᱢᱩᱨᱢᱩ, ᱜᱷᱟᱴᱥᱤᱞᱟᱹ, ᱡᱷᱟᱲᱠᱷᱚᱸᱰ ᱠᱷᱚᱱᱟᱜ᱾ ᱤᱧᱟᱹᱜ ᱚᱱᱚᱬᱦᱮ ᱨᱮᱱᱟᱜ ᱥᱟᱛᱟᱢ ᱫᱚ ᱦᱩᱭᱩᱜ ᱠᱟᱱᱟ ᱥᱟᱶᱦᱮᱫᱟᱜ ᱮᱱᱮᱢ ᱜᱟᱨ᱾ ᱦᱮᱸᱫᱮ ᱠᱩᱦᱩᱭ ᱠᱩᱦᱩ ᱠᱟᱱ, ᱥᱤᱵᱤᱞ ᱥᱚᱲᱚᱢ ᱨᱟᱦᱟᱭ ᱟᱹᱲᱛᱤ ᱠᱟᱱ᱾ ᱨᱩᱯ ᱨᱚᱝ ᱫᱚ ᱦᱮᱸᱫᱮ ᱨᱮᱦᱚᱸ ᱟᱲᱟᱝ ᱜᱟᱲ ᱫᱚ ᱞᱤᱴᱷᱩᱨ ᱜᱮ᱾ ᱢᱮᱱᱟᱜᱼᱟ ᱩᱱᱤ ᱴᱷᱮᱱ ᱚᱱᱠᱟᱱ ᱜᱩᱱ, ᱡᱟᱦᱟᱸᱛᱮ ᱦᱚᱲ ᱩᱱᱤ ᱵᱟᱭ ᱟᱹᱲᱤᱥᱟᱭ᱾ ᱥᱟᱶᱦᱮᱫ ᱨᱮᱱᱟᱜ ᱟᱲᱟᱝ ᱦᱚᱸ ᱞᱤᱴᱷᱩᱨ ᱜᱮ, ᱫᱩᱠ ᱨᱮᱱᱟᱜ ᱪᱤᱨᱜᱟᱹᱞ ᱨᱮᱱᱟᱜ ᱫᱩᱠ ᱟᱲᱟᱝ ᱮ᱾ ᱨᱩᱯ ᱨᱚᱝ ᱦᱚᱸ ᱱᱩᱭᱟᱜ ᱠᱟᱹᱞᱤ ᱨᱮᱦᱚᱸ ᱟᱲᱟᱝ ᱜᱟᱲ ᱫᱚ ᱜᱟᱵᱮ ᱜᱮ᱾ ᱡᱤᱞᱟᱹᱛ ᱟᱠᱟᱱ ᱩᱱᱤ ᱴᱷᱮᱱ ᱵᱷᱮᱫ ᱜᱩᱱ ᱛᱮᱛᱮᱫ, ᱧᱩᱛᱟᱹᱛ ᱟᱠᱟᱱ ᱦᱚᱲᱮ ᱢᱟᱨᱥᱟᱞᱟ᱾ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱠᱷᱚᱱ ᱥᱮᱴᱮᱨ ᱞᱮᱱ ᱞᱚᱠᱠᱷᱚᱱ ᱢᱩᱨᱢᱩ ᱟᱭᱟᱜ ᱫᱟᱢᱟᱱ ᱚᱱᱚᱬᱦᱮ ᱥᱟᱶᱦᱮᱫ ᱟᱜ ᱮᱱᱮᱢ ᱜᱟᱨ ᱞᱟᱹᱭ ᱟᱵᱚ ᱴᱷᱮᱱᱮ ᱞᱟᱹᱭ ᱥᱚᱫᱚᱨ ᱠᱮᱫᱟ᱾ ᱱᱚᱣᱟ ᱚᱱᱚᱬᱦᱮ ᱠᱟᱱ ᱛᱟᱭᱟ᱾ ᱱᱚᱣᱟ ᱚᱱᱚᱬᱦᱮ ᱟᱵᱚ ᱴᱷᱮᱱᱮ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ ᱵᱟᱰᱟᱭ ᱦᱚᱪᱚᱭ ᱠᱟᱱ ᱛᱟᱵᱚᱱᱟ᱾ ᱫᱤᱞᱤᱯ ᱵᱟᱹᱵᱩ, ᱟᱢᱟᱜ ᱚᱱᱚᱬᱦᱮ ᱦᱟᱛᱟᱝ ᱦᱟᱥᱟ ᱞᱟᱹᱭ ᱞᱟᱹᱜᱤᱫ ᱤᱧ ᱫᱮᱞᱟ ᱟᱢ ᱠᱟᱱ ᱛᱟᱵᱚᱱᱟ᱾ ᱫᱤᱞᱤᱯ ᱠᱤᱥᱠᱩ᱾ ᱦᱮᱸ, ᱡᱚᱦᱟᱨ ᱜᱮ ᱫᱟᱫᱟ᱾ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱜᱩᱱᱢᱟᱱ ᱡᱚᱦᱟᱨ ᱵᱟᱰᱟᱭ ᱦᱚᱪᱚ ᱠᱟᱛᱮ ᱤᱧᱟᱹᱜ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱦᱟᱛᱟᱝ ᱦᱟᱥᱟ᱾ ᱵᱟᱹᱱᱩᱜ ᱛᱟᱢᱟ ᱦᱟᱢᱟᱞ ᱦᱚᱨᱚᱜ, ᱡᱤᱭᱚᱱ ᱡᱤᱣᱤ ᱛᱟᱢ ᱡᱩᱞ ᱡᱚᱞᱚᱱᱚ, ᱢᱚᱞᱚᱝ ᱢᱮᱫ ᱫᱟᱜ ᱛᱟᱢ ᱡᱚᱨᱚ, ᱠᱩᱰᱟᱹᱢ ᱥᱟᱛᱤ ᱫᱟᱱᱟᱝ ᱨᱮ ᱴᱤᱯᱟᱹᱜ ᱴᱚᱲᱚ᱾ ᱵᱚᱨᱚ ᱨᱮ ᱵᱚᱛᱚᱨ ᱥᱩᱸᱫᱩᱡ ᱵᱚᱞ, ᱚᱥᱟᱨ ᱠᱚᱲᱟᱢ ᱥᱟᱠᱲᱟ ᱜᱚᱫᱚ, ᱞᱤᱥᱲᱟᱹᱣᱟᱛᱮ ᱢᱮᱛᱟᱢᱮ ᱡᱷᱟᱹᱛᱤᱠ ᱜᱟᱛᱮ, ᱱᱟᱪᱟ ᱪᱮᱠᱟᱢ ᱦᱚᱲᱚ᱾ ᱩᱥᱩᱞ ᱠᱩᱠᱢᱩ ᱛᱟᱢ ᱩᱱᱫᱚ ᱫᱷᱟᱹᱥᱩᱲ ᱧᱩᱨᱩ, ᱠᱩᱞᱦᱤ ᱫᱷᱩᱲᱤ ᱨᱮᱢ ᱞᱩᱥᱩ ᱯᱩᱸᱰᱩ, ᱪᱮᱛᱟᱱ ᱪᱚᱴ ᱠᱩᱴ ᱵᱩᱨᱚ, ᱰᱟᱸᱜᱷᱟᱣ ᱫᱟᱲᱤ ᱛᱟᱢ ᱠᱚᱪᱮ ᱦᱟᱹᱥᱩᱨᱚ᱾ ᱦᱤᱨᱤᱡ ᱵᱟᱥᱟ ᱯᱟᱹᱥᱤᱨ ᱟᱠᱟᱫᱟᱢ, ᱫᱷᱚᱨᱚᱢ ᱠᱚᱨᱚᱢ ᱛᱟᱢ, ᱠᱩᱞ ᱛᱟᱹᱨᱩᱵ ᱦᱚᱱ ᱦᱚᱯᱚᱱ ᱟᱢ ᱜᱮ ᱟᱢ, ᱢᱮᱨᱚᱢ ᱦᱟᱨ ᱛᱟᱢ ᱦᱚᱨᱚᱜ ᱜᱟᱣᱟᱱ᱾ ᱛᱟᱢ ᱫᱮᱞᱟ ᱠᱩᱴᱵᱩᱨ ᱦᱚᱴᱚᱜ, ᱠᱩᱞᱤ ᱢᱮᱥᱮ ᱫᱮ ᱞᱚᱜᱚᱱ ᱱᱤᱛᱚᱜ᱾ ᱟᱢᱟᱜ ᱡᱮᱜᱮᱛ ᱡᱤᱭᱟᱹᱲ ᱟᱢ ᱱᱤᱛ ᱦᱚᱸ ᱢᱩᱸᱰᱩ ᱢᱩᱸᱰᱩ ᱞᱚ᱾ ᱵᱟᱹᱱᱩᱜ ᱛᱟᱢᱟ ᱛᱤᱨᱮ ᱴᱟᱠᱟ, ᱵᱟᱹᱱᱩᱜ ᱛᱟᱢᱟ ᱛᱷᱟᱹᱨᱤ ᱫᱟᱠᱟ, ᱚᱱᱛᱚᱨ ᱵᱮᱫᱟᱨ ᱠᱚᱣᱟᱢ ᱠᱟᱱ, ᱵᱟᱝᱢᱟ ᱟᱢ ᱫᱚᱢ ᱱᱟᱪᱟᱨ ᱜᱮᱭᱟ᱾ ᱡᱚᱢ ᱧᱩ ᱨᱮᱸᱜᱮᱡ ᱥᱟᱦᱟᱣ ᱠᱟᱛᱮ, ᱡᱚᱢ ᱦᱟᱛᱟᱝ ᱵᱟᱲᱜᱮ, ᱫᱟᱜ ᱫᱟᱨᱮ ᱫᱷᱤᱨᱤ ᱦᱚᱭ ᱠᱚᱨᱮ ᱠᱷᱚᱱ ᱦᱟᱯᱲᱟᱢ ᱠᱚᱠᱚ ᱜᱚᱲᱚᱣᱟᱢ ᱜᱮ᱾ ᱨᱮᱡ ᱠᱚ ᱦᱚᱭᱛᱚ ᱩᱱᱠᱩ ᱥᱟᱱᱟᱢ ᱪᱷᱟᱹᱛᱤᱠ ᱡᱟᱹᱛᱤ, ᱩᱱᱫᱚ ᱟᱢ ᱮᱠᱷᱮᱱ ᱛᱤ ᱢᱚᱱᱮ ᱰᱟᱹᱴᱤ ᱫᱚᱦᱚᱭ ᱛᱟᱢ ᱟᱢᱟᱜ ᱵᱷᱟᱹᱨᱭᱟᱹ ᱦᱟᱛᱟᱝ ᱵᱟᱲᱜᱮ᱾ ᱵᱟᱹᱱᱩᱜ ᱛᱟᱢ ᱨᱮᱦᱚᱸ ᱠᱷᱮᱛ ᱦᱟᱥᱟ, ᱟᱞᱚᱢ ᱵᱷᱟᱵᱽᱱᱟ ᱪᱮᱫᱼᱟ, ᱪᱟᱥ ᱢᱮ ᱫᱮᱞᱟ ᱦᱟᱛᱟᱝ ᱦᱟᱥᱟ᱾ ᱡᱚᱦᱟᱨ᱾ ᱟᱹᱰᱤ ᱟᱹᱰᱤ ᱥᱟᱨᱦᱟᱣ ᱫᱤᱞᱤᱯ ᱠᱤᱥᱠᱩ, ᱢᱟᱞᱫᱟ ᱠᱷᱚᱱ, ᱥᱚᱦᱚᱨ ᱥᱮᱫ ᱠᱷᱚᱱ ᱚᱱᱚᱬᱦᱮ ᱦᱟᱛᱟᱝ ᱦᱟᱥᱟ, ᱟᱹᱰᱤ ᱜᱟᱹᱦᱤᱨ ᱢᱟᱪᱷᱟ ᱢᱤᱫᱴᱟᱝ ᱚᱱᱚᱬᱦᱮ ᱟᱵᱚ ᱥᱟᱢᱟᱝ ᱨᱮ ᱟᱬᱛᱤᱭᱟᱫ ᱵᱚᱱᱟᱭ᱾ ᱚᱱᱟ ᱢᱟᱱᱮ ᱫᱚ ᱟᱹᱰᱤ ᱜᱟᱹᱦᱤᱨ ᱜᱮᱭᱟ᱾ ᱮᱱᱠᱷᱟᱱ ᱚᱱᱟ ᱚᱱᱠᱟᱱ ᱚᱱᱚᱬᱦᱮ ᱞᱟᱹᱭ ᱠᱷᱟᱹᱛᱤᱨ ᱛᱮ ᱤᱧ ᱯᱟᱦᱴᱟ ᱥᱮᱫ ᱠᱷᱚᱱᱟᱜ ᱥᱮ ᱡᱷᱟᱲᱜᱨᱟᱢ ᱥᱟᱱᱛᱟᱲᱤ ᱚᱱᱚᱬᱦᱮ ᱠᱷᱚᱱ ᱟᱹᱰᱤ ᱟᱹᱰᱤ ᱥᱟᱨᱦᱟᱣ ᱠᱟᱱ ᱛᱟᱵᱚᱱᱟ᱾ ᱛᱟᱦᱞᱮ ᱛᱮᱦᱮᱧ ᱱᱚᱣᱟ ᱥᱚᱵᱷᱟ ᱟᱵᱚ ᱵᱚᱱ ᱢᱩᱪᱟᱹᱫ ᱟᱹᱜᱩᱭᱮᱫᱟ᱾ ᱛᱮᱦᱮᱧ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱚᱱᱚᱬᱦᱮ ᱠᱚ ᱦᱮᱡ ᱥᱮᱴᱮᱨ ᱞᱮᱱᱟ, ᱡᱷᱚᱛᱚ ᱚᱱᱚᱬᱦᱮ ᱜᱮ ᱥᱮ ᱟᱸᱡᱚᱢ ᱠᱤᱫᱟᱹᱧ ᱟᱨ ᱥᱟᱱᱟᱢ ᱜᱮᱯᱮ ᱟᱸᱡᱚᱢ ᱠᱮᱫ ᱛᱟᱵᱚᱱᱟ᱾ ᱢᱮᱱᱠᱷᱟᱱ ᱚᱱᱚᱬᱦᱮ ᱠᱚ ᱡᱟᱦᱟᱸ ᱞᱮᱠᱟ ᱨᱟᱠᱟᱵ ᱦᱮᱡ ᱟᱠᱟᱱᱟ, ᱟᱵᱚᱨᱮᱱ ᱚᱱᱚᱞᱤᱭᱟᱹ ᱠᱚ, ᱚᱱᱚᱬᱦᱤᱭᱟᱹ ᱠᱚ ᱞᱮᱠᱟ ᱛᱮᱦᱮᱧ ᱚᱱᱚᱬᱦᱮ ᱠᱚ ᱟᱹᱜᱩ ᱠᱮᱫ ᱛᱟᱵᱚᱱᱟ᱾ ᱧᱮᱞ ᱠᱮᱫᱟ ᱵᱚᱱ ᱥᱟᱱᱟᱢ ᱠᱚᱜᱮ ᱱᱚᱣᱟ ᱛᱮᱦᱮᱧᱟᱜ ᱚᱱᱚᱬᱦᱮ ᱟᱵᱚ ᱥᱟᱶᱛᱟ ᱜᱷᱟᱨᱚᱸᱡᱽ ᱪᱮᱛᱟᱱ ᱨᱮᱱᱟᱜ ᱚᱱᱚᱬᱦᱮ, ᱟᱵᱚᱣᱟᱜ ᱡᱟᱹᱛ ᱥᱟᱶᱛᱟ, ᱟᱵᱚᱣᱟᱜ ᱞᱟᱭᱼᱞᱟᱠᱪᱟᱨ ᱵᱟᱧᱪᱟᱣ ᱨᱮᱱᱟᱜ ᱠᱟᱛᱷᱟ ᱥᱮ ᱡᱟᱹᱛ ᱫᱷᱚᱨᱚᱢ ᱟᱵᱚᱣᱟᱜ ᱟᱹᱭᱫᱟᱹᱨ ᱨᱩᱠᱷᱤᱭᱟᱹ ᱨᱮᱱᱟᱜ ᱠᱟᱛᱷᱟ ᱠᱚ ᱛᱮᱦᱮᱧᱟᱜ ᱚᱱᱚᱬᱦᱮ ᱨᱮ ᱟᱹᱰᱤ ᱡᱟᱹᱥᱛᱤ ᱠᱟᱭᱛᱮ, ᱢᱟᱱᱮ ᱡᱟᱹᱥᱛᱤ ᱠᱷᱚᱱ ᱡᱟᱹᱥᱛᱤ ᱠᱟᱭᱛᱮ ᱡᱟᱦᱟᱸ ᱚᱱᱚᱬᱦᱮ ᱠᱚ ᱯᱟᱲᱦᱟᱣ ᱦᱮᱡ ᱮᱱᱟ, ᱡᱷᱚᱛᱚ ᱚᱱᱚᱬᱦᱮ ᱜᱤᱧ ᱧᱮᱞ ᱠᱮᱫᱟ ᱡᱮ ᱟᱵᱚ ᱟᱹᱫᱤᱵᱟᱹᱥᱤ ᱥᱮ ᱵᱷᱟᱨᱚᱛ ᱫᱤᱥᱚᱢ ᱨᱮᱱ ᱟᱵᱚ ᱟᱹᱫᱤᱢ ᱢᱟᱹᱱᱢᱤ ᱠᱚ ᱪᱮᱫ ᱞᱮᱠᱟ ᱨᱚᱰᱚᱡ ᱠᱚᱪᱞᱚᱱ ᱥᱟᱢᱴᱟᱣ ᱛᱮ ᱟᱵᱚ ᱵᱚᱱ ᱜᱤᱨᱟᱹᱵᱟᱥ ᱮᱫᱟ, ᱟᱵᱚ ᱵᱚ ᱠᱚᱵᱚ ᱞᱟᱦᱟ ᱪᱟᱞᱟᱜ ᱠᱟᱱᱟ᱾ ᱛᱮᱦᱮᱧ ᱨᱮ ᱱᱚᱣᱟ ᱜᱮ ᱡᱷᱟᱞᱠᱟᱣ ᱥᱟᱹᱨᱤ ᱠᱟᱱᱟ᱾ ᱮᱱᱟᱝ ᱠᱷᱚᱱ ᱡᱟᱦᱟᱸ ᱚᱱᱚᱬᱦᱮ ᱠᱚᱧ ᱟᱸᱡᱚᱢ ᱠᱮᱫ ᱛᱟᱵᱚᱱᱟ ᱟᱨ ᱤᱧ ᱥᱟᱶᱛᱮ ᱥᱟᱱᱟᱢ ᱠᱚ ᱡᱟᱦᱟᱸ ᱧᱮᱞ ᱟᱠᱟᱫ ᱛᱟᱵᱚᱱᱟ ᱯᱮ ᱡᱟᱹᱱᱤᱡ ᱥᱟᱱᱟᱢ ᱠᱚᱜᱮ, ᱛᱮᱦᱮᱧ ᱢᱤᱫᱴᱟᱝ ᱵᱟᱨᱭᱟ ᱚᱱᱚᱬᱦᱮ ᱵᱮᱜᱚᱨ ᱵᱟᱹᱠᱤ ᱡᱚᱛᱚ ᱚᱱᱚᱬᱦᱮ ᱜᱮ ᱡᱮ ᱟᱯᱱᱟᱨ ᱟᱹᱭᱫᱟᱹᱨ, ᱟᱯᱱᱟᱨ ᱪᱮᱞᱮ ᱠᱟᱱᱟ ᱵᱚᱱ, ᱟᱯᱱᱟᱨ ᱞᱟᱦᱚ ᱥᱮ ᱟᱯᱱᱟᱨ ᱵᱟᱧᱪᱟᱣ ᱨᱮᱱᱟᱜ ᱠᱟᱛᱷᱟ ᱜᱮ ᱛᱮᱦᱮᱧᱟᱜ ᱟᱵᱚᱨᱮᱱ ᱚᱱᱚᱬᱦᱤᱭᱟᱹ ᱠᱚ ᱟᱠᱚᱣᱟᱜ ᱵᱟᱦᱟ ᱰᱟᱹᱞᱤ ᱟᱛᱮ ᱛᱮᱦᱮᱧ ᱟᱵᱚ ᱴᱷᱮᱱ ᱠᱚ ᱥᱚᱦᱚᱨ ᱥᱮᱴᱮᱨ ᱞᱮᱱᱟ᱾ ᱱᱩᱠᱩ ᱥᱟᱱᱟᱢ ᱚᱱᱚᱞᱤᱭᱟᱹ ᱚᱱᱚᱬᱦᱤᱭᱟᱹ ᱠᱚᱜᱮ ᱡᱟᱦᱟᱸ ᱞᱮᱠᱟ ᱠᱳᱨᱳᱱᱟ ᱯᱮᱱᱰᱮᱢᱤᱠ ᱥᱤᱪᱩᱭᱮᱥᱚᱱ ᱨᱮᱦᱚᱸ ᱟᱨ ᱱᱤᱛᱚᱜ ᱱᱚᱣᱟ ᱟᱜᱚᱥᱴ ᱪᱟᱸᱫᱳ ᱨᱮᱱᱟᱜ ᱥᱟᱶᱦᱮᱫ ᱫᱷᱟᱨᱟ ᱨᱮ, ᱢᱟᱱᱮ ᱪᱟᱸᱫᱳ ᱠᱟᱱᱟ, ᱢᱮᱛᱟᱜ ᱢᱮ ᱡᱩᱱ, 30ᱥᱮ ᱡᱩᱱ ᱠᱷᱚᱱ ᱮᱛᱚᱦᱚᱵ ᱠᱟᱛᱮ ᱛᱮᱦᱮᱧ ᱦᱟᱹᱵᱤᱡ ᱛᱮ ᱡᱟᱦᱟᱸ ᱠᱚ ᱠᱟᱛᱮ ᱨᱟᱠᱟᱵ ᱦᱮᱡ ᱟᱠᱟᱱᱟ, ᱡᱷᱚᱛᱚ ᱜᱮ ᱟᱯᱱᱟᱨ ᱟᱹᱭᱫᱟᱹᱨ, ᱟᱯᱱᱟᱨ ᱵᱟᱧᱪᱟᱣ ᱨᱮᱱᱟᱜ ᱠᱟᱛᱷᱟ ᱞᱟᱹᱭ ᱞᱟᱹᱜᱤᱫ ᱛᱮ ᱱᱚᱝᱠᱟ ᱜᱤᱧ ᱵᱩᱡᱷᱟᱹᱣ ᱠᱮᱫ ᱛᱟᱵᱚᱱᱟ᱾ ᱚᱱᱟ ᱵᱮᱜᱚᱨ ᱢᱤᱫ ᱵᱟᱨ ᱚᱱᱚᱬᱦᱮ ᱫᱚ ᱫᱩᱞᱟᱹᱲ ᱵᱷᱟᱵᱽ ᱨᱮᱱᱟᱜ ᱚᱱᱚᱬᱦᱮ ᱟᱵᱚ ᱴᱷᱮᱱ ᱥᱚᱦᱚᱨ ᱥᱮᱴᱮᱨ ᱟᱠᱟᱱ, ᱟᱵᱚ ᱴᱷᱮᱱ ᱦᱮᱡ ᱟᱠᱟᱱᱟ, ᱛᱚ ᱥᱟᱱᱟᱢ ᱜᱮᱵᱚᱱ ᱟᱸᱡᱚᱢ ᱠᱮᱫᱟ᱾ ᱮᱱᱠᱷᱟᱱ ᱱᱤᱛᱚᱜ ᱫᱚ ᱟᱠᱷᱲᱟ ᱢᱩᱪᱟᱹᱫ ᱥᱮᱫ ᱵᱚᱱ ᱪᱟᱞᱟᱜᱼᱟ᱾ ᱤᱧ ᱠᱟᱛᱷᱟ ᱵᱟᱹᱧ ᱡᱟᱹᱥᱛᱤᱭᱮᱫ ᱛᱟᱵᱚᱱᱟ, ᱤᱧᱦᱚᱸ ᱦᱚᱲᱢᱚ ᱡᱤᱣᱤ ᱦᱚᱸ ᱵᱟᱝ ᱡᱩᱛᱟ ᱚᱱᱠᱟ᱾ ᱟᱫᱚ ᱮᱱᱠᱷᱟᱱ ᱤᱧ ᱢᱩᱪᱟᱹᱫ ᱥᱮᱫ ᱤᱧ ᱦᱤᱡᱩᱜ ᱠᱟᱱ ᱛᱟᱵᱚᱱᱟ᱾ ᱟᱨ ᱡᱩᱫᱤ ᱟᱵᱚᱨᱮᱱ ᱱᱤᱨᱚᱧᱡᱚᱱ ᱦᱟᱸᱥᱫᱟ ᱜᱚᱢᱠᱮ ᱢᱩᱪᱟᱹᱫ ᱨᱮ ᱥᱟᱨᱦᱟᱣᱱᱟ ᱪᱟᱞ ᱞᱟᱹᱜᱤᱫ ᱛᱮ ᱟᱨᱦᱚᱸᱧ ᱫᱮᱞᱟᱭ ᱠᱟᱱ ᱛᱟᱵᱚᱱᱟ ᱡᱷᱟᱲᱜᱨᱟᱢ ᱥᱟᱱᱛᱟᱲᱤ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱮ ᱱᱚᱣᱟ ᱠᱟᱹᱢᱤ ᱪᱟᱞᱟᱣ ᱵᱟᱱᱟᱣ ᱞᱟᱹᱜᱤᱫ ᱤᱧ ᱫᱮᱞᱟᱭ ᱠᱟᱱ ᱛᱟᱵᱚᱱᱟ᱾ ᱡᱮᱦᱮᱛᱩ ᱟᱵᱚᱨᱮᱱ ᱱᱤᱨᱚᱧᱡᱚᱱ ᱦᱟᱸᱥᱫᱟ ᱟᱵᱚᱨᱮᱱ ᱢᱟᱱᱚᱛᱟᱱ ᱥᱚᱦᱮᱫ ᱵᱟᱹᱱᱩᱜ ᱜᱮ ᱛᱟᱵᱚᱱᱟ, ᱥᱮ ᱪᱮᱫ ᱞᱮᱠᱟ ᱡᱟᱦᱟᱱᱟᱜ ᱟᱱᱟᱴ ᱮᱴᱠᱮᱴᱚᱬᱮ ᱡᱟᱦᱟᱱᱟᱜ ᱜᱮ ᱯᱟᱲᱟᱣ ᱟᱠᱟᱱ ᱠᱷᱟᱹᱛᱤᱨ ᱮᱱᱠᱷᱟᱱ ᱵᱟᱭ ᱥᱮᱴᱮᱨ ᱫᱟᱲᱮ ᱠᱟᱣᱫᱟ᱾ ᱤᱠᱷᱟᱹᱱ ᱱᱚᱣᱟ ᱟᱠᱷᱲᱟ ᱨᱮ ᱢᱩᱪᱟᱹᱫ ᱥᱟᱨᱦᱟᱣᱱᱟ ᱪᱟᱞ ᱞᱟᱹᱜᱤᱫ ᱫᱮᱞᱟᱢ ᱠᱟᱱ ᱛᱟᱵᱚᱱᱟ ᱟᱵᱚ ᱯᱟᱲᱦᱟᱣ ᱟᱠᱷᱲᱟ ᱨᱮᱱ ᱥᱩᱛᱨᱮᱛ ᱫᱤᱡᱚᱯᱚᱫᱚ ᱦᱟᱸᱥᱫᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ, ᱟᱜᱚᱥᱴ ᱪᱟᱸᱫᱚ ᱨᱮᱱᱟᱝ ᱡᱟᱦᱟᱸ ᱢᱩᱪᱟᱹᱫ ᱥᱤᱸᱜᱤ ᱢᱟᱦᱟ ᱨᱮᱱᱟᱝ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱨᱮᱱ ᱚᱱᱚᱬᱦᱤᱭᱟᱹ ᱠᱚᱣᱟᱜ ᱡᱟᱦᱟᱸ ᱚᱱᱚᱬᱦᱮ ᱠᱚᱵᱚᱱ ᱟᱸᱡᱚᱢ ᱠᱮᱫᱟ, ᱥᱮ ᱡᱟᱦᱟᱸ ᱠᱚ ᱚᱱᱚᱬᱦᱮ ᱠᱚᱯᱮ ᱯᱟᱲᱦᱟᱣ ᱟᱸᱡᱚᱢ ᱮᱱᱟ, ᱚᱱᱟ ᱠᱟᱛᱷᱟ ᱫᱚ ᱟᱵᱚᱨᱮᱱ ᱯᱟᱨᱥᱮᱛ ᱜᱚᱢᱠᱮ ᱞᱟᱹᱭ ᱥᱚᱫᱚᱨ ᱠᱮᱫᱟ᱾ ᱚᱱᱟ ᱥᱮᱱ ᱫᱚ ᱟᱫᱚ ᱫᱚᱦᱲᱟ ᱵᱟᱹᱧ ᱞᱟᱹᱭᱮᱫ ᱠᱟᱱᱟ᱾ ᱟᱨ ᱟᱯᱮ ᱡᱟᱦᱟᱸᱭ ᱠᱚ ᱚᱱᱚᱬᱦᱤᱭᱟᱹ ᱠᱚᱯᱮ ᱥᱮᱞᱮᱫ ᱞᱮᱱ ᱛᱟᱵᱚᱱ, ᱢᱟᱱᱚᱛᱟᱱ ᱥᱩᱨᱡᱚ ᱢᱩᱨᱢᱩ ᱞᱟᱞᱜᱚᱲ ᱠᱷᱚᱱ, ᱠᱟᱥᱤ ᱢᱟᱹᱭ ᱚᱨᱪᱚᱱᱟ ᱦᱮᱢᱵᱨᱚᱢ, ᱠᱷᱚᱲᱚᱜᱽᱯᱩᱨ ᱠᱷᱚᱱ ᱢᱟᱱᱚᱛᱤᱭᱟᱹ ᱥᱚᱯᱱᱟ, ᱥᱟᱨᱮᱝᱜᱟ ᱠᱷᱚᱱ ᱢᱟᱱᱚᱛᱤᱭᱟᱹ ᱥᱚᱝᱜᱷᱚᱢᱤᱛᱨᱟ ᱦᱟᱸᱥᱫᱟ, ᱢᱟᱱᱵᱟᱡᱟᱨ ᱠᱷᱚᱱ ᱢᱟᱱᱚᱛᱟᱱ ᱥᱩᱠᱫᱮᱵ ᱦᱮᱢᱵᱨᱚᱢ, ᱠᱷᱚᱲᱚᱜᱽᱯᱩᱨ ᱠᱷᱚᱱ ᱢᱟᱱᱚᱛᱟᱱ ᱚᱢᱚᱞ ᱦᱮᱢᱵᱨᱚᱢ, ᱞᱟᱞᱜᱚᱲ ᱠᱷᱚᱱ ᱰᱚᱠᱴᱚᱨ ᱟᱨ ᱩᱲᱤᱥᱥᱟ ᱨᱮᱭᱟᱜ ᱵᱟᱨᱤᱯᱟᱫᱟ ᱠᱷᱚᱱ ᱢᱟᱹᱭ ᱥᱤᱥᱤ ᱦᱮᱢᱵᱨᱚᱢ, ᱠᱷᱚᱱ ᱵᱳᱫᱽᱫᱚᱱᱟᱛᱷ ᱦᱟᱸᱥᱫᱟ, ᱠᱷᱚᱲᱚᱜᱽᱯᱩᱨ ᱠᱷᱚᱱ ᱴᱷᱟᱠᱩᱨᱢᱩᱱᱤ ᱴᱩᱰᱩ, ᱯᱩᱨᱩᱞᱫᱟ ᱠᱷᱚᱱ ᱢᱚᱱᱤ ᱵᱟᱨᱤᱠ, ᱰᱟᱱᱠᱩᱱᱤ ᱠᱷᱚᱱ ᱢᱟᱱᱚᱛᱤᱭᱟᱹ ᱥᱩᱪᱤᱛᱨᱟ ᱦᱟᱸᱥᱫᱟ, ᱱᱚᱵᱚᱜᱨᱟᱢ ᱠᱷᱚᱱ ᱠᱷᱮᱞᱟᱨᱟᱢ ᱢᱩᱨᱢᱩ, ᱢᱟᱞᱫᱟ ᱠᱷᱚᱱ ᱫᱤᱞᱤᱯ ᱠᱤᱥᱠᱩ, ᱢᱟᱱᱚᱛᱟᱱ ᱫᱤᱞᱤᱯ ᱠᱤᱥᱠᱩ ᱟᱨ ᱜᱷᱟᱴᱥᱤᱞᱟᱹ ᱠᱷᱚᱱ ᱢᱟᱱᱚᱛᱟᱱ ᱞᱚᱠᱠᱷᱚᱱ ᱢᱩᱨᱢᱩ᱾ ᱟᱯᱮ ᱥᱟᱱᱟᱢ ᱠᱚᱣᱟᱜ ᱚᱱᱚᱬᱦᱮ ᱟᱵᱚᱨᱮᱱ ᱯᱟᱨᱥᱮᱛ ᱜᱚᱢᱠᱮ ᱞᱟᱹᱭ ᱠᱮᱫᱟ᱾ ᱥᱟᱱᱟᱢ ᱠᱚᱣᱟᱜ ᱚᱱᱚᱬᱦᱮ ᱛᱮ ᱟᱵᱚᱣᱟᱜ ᱡᱟᱦᱟᱸ ᱠᱚ ᱠᱟᱛᱷᱟ ᱨᱟᱠᱟᱵ ᱠᱮᱫ ᱛᱟᱵᱚᱱᱟ, ᱟᱹᱰᱤ ᱱᱟᱯᱟᱭ, ᱟᱹᱰᱤ ᱪᱚᱨᱚᱠ, ᱟᱹᱰᱤ ᱥᱚᱨᱮᱥ ᱚᱱᱚᱬᱦᱮ᱾ ᱱᱤᱭᱟᱹ ᱪᱟᱸᱫᱚ ᱨᱮᱱᱟᱝ ᱟᱯᱮᱭᱟᱝ ᱥᱚᱨᱮᱥ ᱜᱟᱵᱟᱱ ᱱᱚᱰᱮ ᱯᱮ ᱯᱟᱲᱦᱟᱣ ᱟᱸᱡᱚᱢᱟᱫ ᱵᱚᱱ᱾ ᱟᱯᱮ ᱥᱮᱞᱮᱫ ᱞᱮᱱ ᱥᱟᱱᱟᱢ ᱚᱱᱚᱬᱦᱤᱭᱟᱹ ᱠᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱜᱩᱱ ᱢᱟᱱᱟᱣ ᱢᱟᱱᱚᱛ ᱡᱚᱦᱟᱨ ᱥᱟᱨᱦᱟᱣ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱛᱮᱦᱮᱧᱟᱜ ᱟᱠᱷᱲᱟ ᱨᱮ ᱡᱟᱦᱟᱸ ᱩᱰᱷᱟᱹᱣ ᱥᱮᱨᱮᱧᱮ ᱟᱬᱛᱤᱭᱟᱫ ᱵᱚᱱᱟ ᱢᱟᱱᱚᱛᱟᱱ ᱥᱩᱯᱟᱱ ᱦᱟᱸᱥᱫᱟ, ᱟᱹᱰᱤ ᱥᱮ ᱥᱮᱨᱮᱧᱮ ᱟᱬᱛᱤ ᱠᱮᱫᱟ ᱟᱨ ᱟᱭᱟᱜ ᱥᱮᱨᱮᱧ ᱛᱟᱞᱟᱛᱮ ᱟᱵᱚᱣᱟᱜ ᱟᱠᱷᱲᱟ ᱵᱚᱱ ᱩᱰᱷᱟᱹᱣ ᱠᱮᱫᱟ᱾ ᱚᱱᱟ ᱠᱷᱟᱹᱛᱤᱨ ᱢᱟᱱᱚᱛᱟᱱ ᱜᱳᱯᱟᱞ ᱦᱟᱸᱥᱫᱟ ᱟᱭᱢᱟ ᱥᱟᱨᱦᱟᱣ ᱵᱟᱲᱟᱭ ᱦᱚᱪᱚᱭ ᱠᱟᱱ ᱛᱟᱵᱚᱱᱟ᱾ ᱟᱨ ᱥᱚᱵᱷᱟ ᱦᱟᱸᱥᱫᱟ ᱠᱷᱚᱲᱚᱜᱽᱯᱩᱨ ᱠᱷᱚᱱ ᱟᱹᱰᱤ ᱱᱟᱯᱟᱭ, ᱟᱹᱰᱤ ᱥᱮᱨᱮᱧ ᱟᱵᱚ ᱚᱱᱚᱬᱦᱮ ᱛᱟᱞᱟᱨᱮ ᱥᱮᱨᱮᱧ ᱟᱸᱡᱚᱢᱟᱫ ᱵᱚᱱᱟ᱾ ᱢᱤᱫᱴᱤᱱ ᱱᱟᱣᱟ ᱚᱱᱚᱬᱦᱮ ᱥᱮᱨᱮᱧ ᱠᱟᱛᱮ ᱡᱟᱦᱟᱸ ᱟᱵᱚᱣᱟᱜ ᱢᱚᱱᱮ ᱡᱤᱣᱤ ᱨᱮᱱᱟᱝ ᱢᱤᱫᱴᱤᱱ ᱵᱚᱱᱚᱫᱚᱞᱮ ᱟᱹᱜᱩ ᱠᱮᱫᱟ, ᱱᱚᱣᱟ ᱨᱮ ᱟᱹᱰᱤ ᱢᱚᱡᱽ ᱩᱱᱤᱭᱟᱜ ᱜᱟᱵᱟᱱ ᱥᱮᱨᱮᱧ ᱟᱹᱰᱤ ᱱᱟᱯᱟᱭ ᱞᱮ ᱟᱹᱲᱛᱤ ᱠᱮᱫᱟ᱾ ᱚᱱᱟ ᱠᱷᱟᱹᱛᱤᱨ ᱢᱟᱱᱚᱛᱤᱭᱟᱹ ᱥᱚᱵᱷᱟ ᱦᱟᱸᱥᱫᱟ ᱦᱚᱸ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱵᱟᱰᱟᱭ ᱦᱚᱪᱚᱭᱮ ᱠᱟᱱ ᱛᱟᱵᱚᱱᱟ᱾ ᱟᱠᱷᱲᱟ ᱮᱛᱚᱦᱚᱵ ᱠᱟᱛᱷᱟ ᱞᱟᱹᱭ ᱠᱟᱛᱮ ᱮ ᱮᱛᱚᱦᱚᱵ ᱠᱮᱫ ᱛᱟᱵᱚᱱᱟ ᱡᱷᱟᱲᱜᱨᱟᱢ ᱥᱟᱱᱛᱟᱲᱤ ᱚᱱᱚᱞ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱩᱱᱤ ᱦᱚᱸ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱵᱟᱰᱟᱭ ᱦᱚᱪᱚᱭᱮ ᱠᱟᱱᱟ᱾ ᱟᱨ ᱛᱮᱦᱮᱧᱟᱜ ᱱᱚᱣᱟ ᱟᱠᱷᱲᱟ ᱠᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱚᱦᱮᱫ ᱢᱟᱱᱚᱛᱟᱱ ᱥᱤᱥᱤ ᱵᱟᱥᱠᱮ ᱜᱚᱢᱠᱮ ᱟᱹᱰᱤ ᱢᱚᱡᱽ ᱮᱦᱚᱵ ᱠᱷᱚᱱ ᱢᱩᱪᱟᱹᱫ ᱫᱷᱟᱹᱵᱤᱡ ᱛᱮ ᱪᱟᱞᱟᱣ ᱢᱟᱱᱟᱣ, ᱚᱱᱟ ᱠᱷᱟᱹᱛᱤᱨ ᱢᱟᱱᱚᱛᱟᱱ ᱥᱤᱥᱤ ᱵᱟᱥᱠᱮ ᱜᱚᱢᱠᱮ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮ ᱠᱟᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱫᱚ ᱡᱚᱛᱚᱢ ᱪᱟᱸᱫᱳ ᱨᱮᱱᱟᱜ ᱢᱩᱪᱟᱹᱫ ᱥᱤᱸᱜᱤ ᱢᱟᱦᱟ ᱨᱮ ᱦᱩᱭᱩᱜ ᱠᱟᱱᱟ᱾ ᱥᱟᱱᱟᱢ ᱚᱱᱚᱬᱦᱤᱭᱟᱹ ᱠᱚᱣᱟᱜ ᱥᱤᱨᱡᱚᱱ ᱟᱛᱮᱫ ᱱᱚᱣᱟ ᱟᱠᱷᱲᱟ ᱨᱮᱯᱮ ᱥᱮᱴᱮᱨᱚᱜ ᱛᱟᱵᱚᱱᱟ᱾ ᱱᱚᱣᱟ ᱜᱮ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱨ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱯᱮ ᱥᱮᱞᱮᱫ ᱞᱮᱱ ᱛᱟᱵᱚᱱ, ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱡᱟᱦᱟᱸᱭ ᱠᱚ ᱱᱚᱣᱟ ᱟᱯᱮ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱟᱸᱡᱚᱢ ᱠᱮᱫ ᱛᱟᱵᱚᱱ ᱫᱚ, ᱟᱯᱮ ᱥᱟᱱᱟᱢ ᱠᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱜᱩᱱ ᱢᱟᱱᱟᱣ ᱡᱚᱦᱟᱨ ᱫᱩᱞᱟᱹᱲ ᱟᱞᱟᱭ ᱪᱮᱫ ᱯᱮ ᱛᱟᱵᱚᱱᱟ᱾ ᱟᱨᱦᱚᱸ ᱱᱚᱝᱠᱟ ᱜᱮ ᱜᱟᱯᱟᱱᱚᱜ ᱥᱟᱱᱟᱢ ᱠᱚ ᱱᱚᱣᱟ ᱟᱠᱷᱲᱟ ᱨᱮ ᱥᱮᱞᱮᱫ ᱠᱟᱛᱮᱫ ᱱᱚᱣᱟ ᱟᱠᱷᱲᱟ ᱵᱚᱱ ᱥᱟᱹᱠᱷᱤ ᱥᱚᱢᱟ ᱟᱥᱤᱧ ᱫᱚᱦᱚᱭᱮᱫᱟ᱾ ᱢᱩᱪᱟᱹᱫ ᱨᱮ ᱥᱮᱞᱮᱫ ᱞᱮᱱ ᱛᱮᱦᱮᱧᱟᱜ ᱱᱚᱣᱟ ᱟᱠᱷᱲᱟ ᱨᱮ ᱥᱟᱱᱟᱢ ᱠᱚ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ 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 ᱟᱭᱢᱟ ᱥᱟᱨᱦᱟᱣ, ᱡᱚᱦᱟᱨ ᱟᱨ ᱫᱩᱞᱟᱹᱲ᱾ ᱢᱟ ᱮᱱᱠᱷᱟᱱ ᱡᱚᱦᱟᱨ᱾ ᱱᱤᱨᱚᱧᱡᱚᱱ ᱦᱟᱸᱥᱫᱟ, ᱟᱵᱚᱨᱮᱱ ᱱᱤᱛᱚᱜ ᱵᱟᱹᱱᱩᱜ ᱠᱷᱟᱹᱛᱤᱨ ᱟᱵᱚᱨᱮᱱ ᱢᱟᱨᱛᱮ ᱥᱩᱛᱨᱮᱛ ᱫᱤᱡᱚᱯᱚᱫᱚ ᱦᱟᱸᱥᱫᱟ ᱜᱚᱢᱠᱮ ᱛᱮᱦᱮᱧ ᱱᱚᱣᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱢᱩᱪᱟᱹᱫ ᱥᱟᱨᱦᱟᱣᱱᱟᱭ ᱪᱟᱞᱟᱫ ᱵᱚᱱᱟ᱾ ᱟᱨ ᱱᱤᱛᱚᱜ ᱫᱚ ᱛᱩᱯᱷᱟᱱ ᱵᱟᱹᱵᱩ ᱦᱟᱸᱥᱫᱟ ᱮᱠᱫᱚᱢ ᱢᱩᱪᱟᱹᱫ ᱥᱮᱨᱮᱧ ᱞᱟᱹᱜᱤᱫ ᱱᱮᱦᱚᱨᱟᱭ ᱠᱟᱱ ᱛᱟᱵᱚᱱᱟ᱾ ᱟᱫᱚ ᱚᱱᱟ ᱟᱵᱚᱨᱮᱱ ᱫᱤᱡᱚᱯᱚᱫᱚ ᱦᱟᱸᱥᱫᱟ ᱥᱟᱱᱟᱢ ᱠᱚ ᱟᱹᱰᱤ ᱢᱟᱱᱚᱥ ᱥᱟᱞᱟᱜ, ᱟᱹᱰᱤ ᱜᱩᱱᱢᱟᱱᱟᱣ ᱥᱟᱞᱟᱜ ᱥᱟᱨᱦᱟᱣ ᱠᱮᱫ ᱛᱟᱵᱚᱱ ᱠᱷᱟᱹᱛᱤᱨ ᱤᱧ ᱫᱤᱡᱚᱯᱚᱫᱚ ᱦᱟᱸᱥᱫᱟ ᱟᱹᱰᱤ ᱟᱹᱰᱤ ᱥᱟᱨᱦᱟᱣ ᱠᱟᱱ ᱛᱟᱵᱚᱱᱟ᱾ ᱛᱮᱞᱟᱭ ᱛᱟᱵᱚᱱᱟ ᱟᱭᱟᱜ ᱱᱚᱣᱟ ᱟᱠᱷᱲᱟ ᱨᱮ ᱛᱩᱯᱷᱟᱱ ᱦᱟᱸᱥᱫᱟ, ᱰᱟᱱᱠᱩᱱᱤ ᱞᱩᱜᱽᱲᱤ᱾ ᱡᱚᱦᱟᱨ ᱜᱮ ᱥᱟᱱᱟᱢ ᱠᱚ, ᱫᱚᱦᱲᱟ ᱠᱟᱨᱛᱮ ᱡᱚᱦᱟᱨ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱩᱱᱫᱤᱱ ᱫᱚᱧ ᱥᱮᱨᱮᱧᱮᱫ ᱛᱟᱦᱮᱸᱫ ᱥᱩᱪᱤᱛᱨᱟ ᱦᱟᱸᱥᱫᱟ ᱟᱜ ᱜᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱢᱤᱫᱴᱟᱝ ᱟᱵᱚᱭᱤᱡ ᱜᱮ ᱚᱱᱚᱞᱤᱭᱟᱹ ᱚᱱᱤᱞ ᱠᱩᱢᱟᱨ ᱴᱩᱰᱩ, ᱯᱮᱲᱟ ᱫᱟᱫᱟ, ᱢᱤᱫᱴᱟᱝ ᱥᱮᱨᱮᱧ ᱮ ᱠᱳᱞ ᱠᱟᱣᱫᱤᱧᱟ, ᱞᱟᱹᱭᱟᱭ, ᱨᱟᱦᱟᱜ ᱢᱮ᱾ ᱦᱮᱸ᱾ ᱪᱷᱩᱴᱟᱹᱣ ᱟᱠᱟᱱ ᱢᱟᱹᱱᱢᱤ ᱦᱚᱯᱚᱱ, ᱞᱟᱦᱟᱭ ᱞᱟᱹᱜᱤᱫ ᱜᱮᱭᱟ᱾ ᱪᱷᱩᱴᱟᱹᱣ ᱟᱠᱟᱱ ᱢᱟᱹᱱᱢᱤ ᱦᱚᱯᱚᱱ, ᱞᱟᱦᱟᱭ ᱞᱟᱹᱜᱤᱫ ᱜᱮᱭᱟ᱾ ᱚᱱᱚᱞᱤᱭᱟᱹ ᱠᱚᱣᱟᱜ ᱟᱜᱟᱢ ᱛᱮ ᱞᱟᱦᱟ ᱪᱟᱞᱟᱜ ᱟᱹᱠᱤᱱ ᱰᱟᱦᱟᱨ᱾ ᱚᱱᱚᱞᱤᱭᱟᱹ ᱠᱚᱣᱟᱜ ᱟᱜᱟᱢ ᱛᱮ ᱞᱟᱦᱟ ᱪᱟᱞᱟᱜ ᱟᱹᱠᱤᱱ ᱰᱟᱦᱟᱨ᱾ ᱚᱱᱚᱞᱤᱭᱟᱹ ᱱᱚᱱᱚᱞᱮ ᱢᱟᱞᱟ, ᱵᱩᱜᱤ ᱵᱟᱹᱲᱤᱡ ᱡᱚᱛᱚ ᱟᱞᱟ᱾ ᱚᱱᱚᱞᱤᱭᱟᱹ ᱱᱚᱱᱚᱞᱮ ᱢᱟᱞᱟ, ᱵᱩᱜᱤ ᱵᱟᱹᱲᱤᱡ ᱡᱚᱛᱚ ᱮᱥᱟᱞᱟ᱾ ᱚᱞ ᱛᱟᱞᱟᱛᱮ ᱟᱜᱟᱵᱟ ᱢᱚᱱᱮ ᱨᱮᱱᱟᱜ ᱵᱷᱟᱵᱮᱱᱟ᱾ ᱚᱞ ᱛᱟᱞᱟᱛᱮ ᱜᱟᱜᱟᱵᱟ ᱢᱚᱱᱮ ᱨᱮᱱᱟᱜ ᱛᱤᱱᱟᱹᱜ ᱵᱷᱟᱵᱮᱱᱟ᱾ ᱱᱟᱱᱟ ᱦᱩᱱᱟᱹᱨ ᱛᱩᱞᱟᱹ ᱡᱚᱠᱷᱟ, ᱚᱞ ᱛᱟᱞᱟᱛᱮ ᱯᱟᱥᱮᱱᱟ᱾ ᱱᱟᱱᱟ ᱦᱩᱱᱟᱹᱨ ᱛᱩᱞᱟᱹ ᱡᱚᱠᱷᱟ, ᱚᱞ ᱛᱟᱞᱟᱛᱮ ᱯᱟᱥᱮᱱᱟ᱾ ᱚᱱᱚᱞᱤᱭᱟᱹ ᱠᱚᱣᱟᱜ ᱠᱩᱨᱩᱢᱩᱴᱩ ᱥᱟᱭ ᱥᱟᱭ ᱥᱟᱨᱦᱟᱣ᱾ ᱥᱟᱦᱟᱨᱟ᱾ ᱡᱚᱦᱟᱨ ᱥᱟᱱᱟᱢ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱵᱟᱹᱵᱩ ᱛᱩᱯᱷᱟᱱ ᱦᱟᱸᱥᱫᱟ ᱠᱚ ᱥᱟᱭ ᱥᱟᱭ ᱥᱟᱨᱦᱟᱣ ᱠᱟᱛᱮ ᱛᱮᱦᱮᱧᱟᱜ ᱟᱠᱷᱲᱟ ᱨᱮᱱᱟᱜ ᱢᱩᱪᱟᱹᱫ ᱥᱮᱨᱮᱧ ᱮ ᱥᱮᱨᱮᱧᱟᱫ ᱵᱚᱱᱟ᱾ ᱟᱨ ᱱᱚᱣᱟ ᱟᱠᱷᱲᱟ ᱨᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱯᱮ ᱥᱚᱦᱚᱨ ᱥᱮᱴᱮᱨ ᱞᱮᱱ ᱛᱟᱵᱚᱱᱟ, ᱥᱟᱱᱟᱢ ᱚᱱᱚᱞᱤᱭᱟᱹ, ᱚᱱᱚᱬᱦᱤᱭᱟᱹ, ᱯᱟᱹᱨᱥᱤ, ᱥᱟᱱᱟᱢ ᱠᱚᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨᱤᱧ ᱵᱟᱲᱟᱭ ᱦᱚᱪᱚᱭᱮᱫ ᱯᱮ ᱛᱟᱵᱚᱱᱟ᱾ ᱜᱟᱯᱟ ᱦᱚᱸ ᱱᱤᱝᱠᱟᱹ ᱜᱮ ᱨᱮᱜᱮ ᱟᱨᱦᱚᱸ ᱟᱵᱚᱣᱟᱜ ᱚᱱᱚᱬᱦᱮ ᱯᱟᱲᱦᱟᱣ ᱟᱠᱷᱲᱟ ᱮᱛᱚᱦᱚᱵᱚᱜᱼᱟ᱾ ᱚᱱᱟ ᱟᱠᱷᱲᱟ ᱨᱮᱦᱚᱸ ᱟᱵᱚ ᱥᱟᱱᱟᱢ ᱠᱚᱜᱮ ᱪᱟᱞᱟᱣ ᱟᱵᱚᱱ ᱠᱟᱹᱱᱟᱹᱧ ᱟᱨ ᱥᱟᱱᱟᱢ ᱠᱚᱜᱮ ᱥᱚᱦᱚᱨ ᱥᱮᱴᱮᱨ ᱞᱟᱹᱜᱤᱫ ᱤᱧ ᱱᱮᱦᱚᱨ ᱡᱚᱦᱟᱨ ᱟᱵᱚᱱ ᱠᱟᱱᱟ᱾ ᱢᱟ ᱮᱱᱠᱷᱟᱱ ᱟᱫᱚ ᱡᱟᱹᱥᱛᱤ ᱵᱟᱝ ᱠᱟᱛᱮ ᱛᱮᱦᱮᱧᱟᱜ ᱱᱚᱣᱟ ᱜᱤᱧ ᱛᱷᱩᱠᱩᱢ ᱮᱫᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱨ ᱢᱤᱫ ᱫᱷᱟᱣ ᱡᱚᱦᱟᱨ ᱟᱨ ᱥᱟᱨᱦᱟᱣ᱾